1903 ᱢᱚᱦᱤᱥᱟᱨᱮ ᱟᱵᱚ 8 ᱥᱤᱰᱩᱞ ᱨᱮᱵᱚᱱ ᱧᱟᱢ ᱮᱫᱟ᱾ 2003᱾ 8 ᱥᱤᱰᱩᱞ ᱨᱮᱵᱚᱱ ᱧᱟᱢ ᱮᱫᱟ᱾ ᱱᱚᱣᱟ ᱛᱤᱱᱟᱹᱜ ᱱᱚᱣᱟ ᱥᱟᱱᱛᱟᱲ ᱱᱚᱣᱟ ᱯᱟᱹᱨᱥᱤ ᱞᱟᱹᱜᱤᱫ ᱤᱭᱟᱹ ᱨᱮ ᱡᱤᱛᱠᱟᱹᱨ ᱞᱟᱹᱜᱤᱫ ᱱᱚᱣᱟ ᱤᱭᱟᱹ ᱧᱟᱢ ᱞᱟᱹᱜᱤᱫ ᱛᱮ ᱛᱤᱱᱟᱹᱜ ᱵᱚ ᱥᱚᱝᱜᱷᱚᱨᱥᱚ ᱟᱠᱟᱫ ᱱᱚᱣᱟ ᱟᱹᱛᱩ, ᱢᱟᱱᱮ᱾ ᱛᱚᱞ ᱜᱮ ᱛᱟᱦᱮᱸ ᱠᱚᱜ ᱜᱮᱭᱟ᱾ ᱟᱫᱚ ᱱᱮᱦᱚᱨ ᱛᱟᱦᱮᱱ ᱠᱟᱱᱟ, ᱡᱚᱛᱚ ᱜᱮ ᱵᱚ ᱫᱩᱲᱩᱵ ᱠᱟᱛᱮ ᱠᱟᱛᱷᱟ ᱵᱚ ᱟᱸᱡᱚᱢ ᱠᱷᱟᱱ ᱱᱟᱯᱟᱭᱚᱜᱼᱟ᱾ ᱟᱫᱚ ᱱᱤᱛᱚᱜ ᱫᱚᱧ ᱱᱮᱦᱚᱨ ᱠᱚᱣᱟ ᱟᱞᱮ ᱱᱮᱣᱛᱟ ᱯᱮᱲᱟ, ᱡᱟᱦᱟᱸ ᱠᱟᱹᱢᱤ ᱦᱚᱨᱟ ᱪᱟᱹᱞᱩ ᱞᱮᱱᱟ, ᱚᱱᱟ ᱜᱮᱞᱮ ᱛᱚᱸᱜᱮ ᱤᱫᱤᱭᱟ᱾ ᱟᱫᱚ ᱱᱟᱥᱮᱱᱟᱜ ᱱᱮᱦᱚᱨ ᱛᱟᱦᱮᱱ ᱠᱟᱱᱟ, ᱵᱟᱦᱨᱮ ᱠᱚᱨᱮ ᱵᱟᱝ ᱛᱟᱦᱮᱸ ᱠᱟᱛᱮ ᱵᱷᱤᱛᱟᱹᱨ ᱥᱮᱫ ᱨᱮ ᱫᱩᱲᱩᱵ ᱠᱟᱛᱮ ᱠᱟᱛᱷᱟ ᱵᱚ ᱟᱸᱡᱚᱢ ᱠᱷᱟᱱ ᱱᱟᱯᱟᱭᱚᱜᱼᱟ᱾ ᱟᱫᱚ ᱛᱮᱦᱮᱧ ᱨᱤᱱ ᱠᱟᱛᱷᱟ ᱵᱟᱰᱚᱦᱤ ᱟᱵᱚ ᱠᱚ ᱛᱟᱞᱟᱨᱮ ᱠᱚ ᱧᱟᱢ ᱟᱠᱟᱫ ᱠᱤᱱ, ᱱᱮᱦᱚᱨ ᱠᱟᱱᱟᱞᱤᱧ ᱜᱚᱢᱠᱮ ᱨᱟᱡᱮᱥ ᱢᱩᱨᱢᱩ ᱛᱟᱹᱠᱤᱱ ᱛᱮᱦᱮᱧᱟᱜ ᱯᱟᱹᱨᱥᱤ ᱢᱟᱦᱟ ᱡᱤᱛᱠᱟᱹᱨ ᱟᱨ ᱵᱟᱝ ᱯᱟᱹᱨᱥᱤ ᱡᱤᱛᱠᱟᱹᱨ ᱢᱟᱦᱟ ᱤᱫᱤᱛᱮ ᱠᱟᱛᱷᱟ ᱠᱤᱱ ᱫᱚᱦᱚᱭᱟ᱾ ᱦᱮᱞᱳ, ᱟᱹᱰᱤ ᱟᱹᱰᱤ ᱥᱟᱨᱦᱟᱣ ᱫᱩᱱᱩ ᱵᱟᱹᱵᱩ᱾ ᱛᱮᱦᱮᱧ ᱱᱚᱣᱟ ᱢᱟᱱ ᱢᱟᱹᱪᱤ ᱨᱮ ᱫᱩᱲᱩᱵ ᱟᱠᱟᱱ ᱢᱟᱨᱟᱝ ᱯᱮᱲᱟ ᱞᱮᱠᱟᱛᱮ ᱥᱮᱴᱮᱨ ᱟᱠᱟᱱ ᱜᱚᱢᱠᱮ ᱠᱷᱮᱛᱨᱚ ᱢᱳᱦᱚᱱ ᱴᱩᱰᱩ, ᱡᱟᱦᱟᱸᱭ ᱡᱮ ᱟᱹᱫᱤᱵᱟᱹᱥᱤ ᱞᱟᱠᱪᱟᱨ ᱥᱮᱢᱞᱮᱫ ᱨᱤᱱᱤᱡ ᱯᱩᱨᱩᱫᱷᱩᱞ ᱟᱨ ᱫᱤᱥᱚᱢ ᱡᱟᱦᱮᱨ ᱜᱟᱲ ᱥᱳᱱᱟᱢᱩᱲᱟ ᱨᱤᱱᱤᱡ ᱢᱟᱨᱮ ᱱᱟᱭᱠᱮ ᱵᱟᱵᱟ, ᱥᱟᱶᱛᱮ ᱢᱟᱱᱟᱱ ᱵᱟᱝ ᱱᱮᱣᱛᱟ ᱯᱮᱲᱟ ᱞᱮᱠᱟᱛᱮ ᱠᱤᱱ ᱥᱮᱴᱮᱨ ᱟᱠᱟᱱ ᱡᱮᱥᱟᱭ ᱢᱟᱹᱡᱷᱤ ᱜᱚᱢᱠᱮ, ᱡᱮᱥᱟᱭ ᱢᱟᱹᱡᱷᱤ, ᱫᱤᱥᱚᱢ ᱡᱟᱦᱮᱨ ᱜᱟᱲ ᱥᱳᱱᱟᱢᱩᱲᱟ ᱢᱟᱹᱡᱷᱤ ᱵᱟᱵᱟ, ᱟᱨ ᱟᱹᱫᱤᱵᱟᱹᱥᱤ ᱞᱟᱠᱪᱟᱨ ᱥᱮᱢᱞᱮᱫ ᱨᱮᱱ ᱯᱟᱨᱥᱮᱛ ᱜᱚᱢᱠᱮ ᱢᱟᱱ ᱫᱷᱚᱱᱩ ᱦᱮᱢᱵᱨᱚᱢ ᱜᱚᱢᱠᱮ, ᱟᱹᱫᱤᱵᱟᱹᱥᱤ ᱞᱟᱠᱪᱟᱨ ᱥᱮᱢᱞᱮᱫ ᱨᱤᱱ ᱢᱟᱬᱛᱮ ᱥᱩᱛᱨᱮᱛ ᱟᱱᱛᱩ ᱦᱮᱢᱵᱨᱚᱢ, ᱟᱨ ᱟᱹᱫᱤᱵᱟᱹᱥᱤ ᱞᱟᱠᱪᱟᱨ ᱥᱮᱢᱞᱮᱫ ᱨᱤᱱ ᱡᱚᱛᱚ ᱠᱟᱹᱢᱤᱭᱟᱹ ᱠᱟᱹᱢᱩᱣᱟᱹ ᱠᱚ ᱥᱟᱶᱛᱮ ᱥᱮᱴᱮᱨ ᱟᱠᱟᱱ ᱫᱟᱹᱭ ᱠᱚ, ᱢᱟᱹᱭ ᱠᱚ, ᱟᱭᱳ ᱠᱚ ᱟᱨ ᱜᱤᱫᱟᱹᱨ ᱠᱚ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱞᱟᱥᱟᱲᱦᱮᱫ ᱜᱚᱰ ᱟᱨ ᱡᱚᱦᱟᱨ᱾ ᱛᱮᱦᱮᱧ ᱫᱚ ᱟᱵᱚ ᱫᱚ ᱵᱮᱥ ᱴᱷᱤᱠ ᱵᱚᱱ ᱵᱟᱲᱟᱭᱟ, ᱡᱮ ᱯᱟᱹᱨᱥᱤ ᱡᱤᱛᱠᱟᱹᱨ ᱢᱟᱦᱟ ᱥᱮ ᱯᱟᱹᱨᱥᱤ ᱢᱟᱦᱟ, ᱚᱱᱟ ᱢᱤᱫᱴᱟᱝ ᱠᱚᱱᱯᱷᱤᱭᱩᱡᱚᱱ ᱢᱤᱫ ᱫᱷᱟᱣ ᱦᱤᱡᱩᱜ ᱜᱮᱭᱟ ᱢᱚᱱᱮᱨᱮ᱾ ᱮᱠᱪᱩᱭᱮᱞᱤ ᱱᱚᱰᱮ ᱡᱩᱫᱤ ᱵᱚᱱ ᱞᱟᱹᱭᱟ, ᱯᱟᱹᱨᱥᱤ ᱢᱟᱦᱟ ᱵᱟᱝ ᱢᱮᱱ ᱠᱟᱛᱮ ᱯᱟᱹᱨᱥᱤ ᱡᱤᱛᱠᱟᱹᱨ ᱢᱟᱦᱟ ᱵᱚᱱ ᱞᱟᱹᱭᱟ, ᱚᱱᱟᱜᱮ ᱮᱯᱨᱳᱯᱨᱤᱭᱮᱴ ᱢᱤᱱᱤᱝ ᱟᱨ ᱣᱟᱨᱰ ᱦᱚᱸ ᱵᱩᱡᱷᱟᱹᱣᱟ᱾ ᱪᱮᱫ ᱠᱷᱟᱹᱛᱤᱨ ᱥᱮ ᱯᱟᱹᱨᱥᱤ ᱫᱚ ᱚᱱᱟ ᱫᱤᱱ ᱠᱷᱚᱱ ᱟᱵᱚ ᱵᱷᱤᱛᱨᱤ ᱨᱮ ᱦᱮᱱᱟᱜᱼᱟ, ᱟᱵᱚᱣᱟᱜ ᱥᱟᱶᱛᱟ ᱵᱷᱤᱛᱨᱤ ᱨᱮ ᱦᱮᱱᱟᱜ ᱜᱮᱭᱟ᱾ ᱢᱮᱱᱠᱷᱟᱱ ᱯᱟᱹᱨᱥᱤ ᱡᱤᱛᱠᱟᱹᱨ ᱚᱱᱟ ᱠᱷᱟᱹᱛᱤᱨ ᱵᱚᱱ ᱢᱮᱛᱟᱜ ᱠᱟᱱᱟ ᱡᱮ ᱵᱷᱟᱨᱚᱛ ᱥᱚᱨᱠᱟᱨ ᱦᱚᱸ ᱥᱚᱝᱵᱤᱫᱷᱟᱱ ᱨᱮ ᱢᱟᱱᱱᱚᱛᱟᱭ ᱮᱢᱟ᱾ ᱤᱱᱟᱹ ᱦᱤᱞᱳᱜ, ᱡᱟᱦᱟᱸ ᱦᱤᱞᱳᱜ ᱛᱮᱦᱮᱧ 2003 ᱰᱤᱥᱮᱢᱵᱚᱨ 22, ᱚᱱᱟ ᱠᱷᱟᱹᱛᱤᱨ ᱛᱮ ᱟᱵᱚ ᱵᱚᱱ ᱞᱟᱹᱭᱟ ᱡᱮ ᱱᱚᱣᱟ ᱫᱚ ᱦᱩᱭᱩᱜ ᱠᱟᱱᱟ ᱯᱟᱹᱨᱥᱤ ᱡᱤᱛᱠᱟᱹᱨ ᱢᱟᱦᱟ᱾ ᱱᱚᱣᱟ ᱯᱟᱹᱨᱥᱤ ᱡᱤᱛᱠᱟᱹᱨ ᱢᱟᱦᱟ ᱛᱮᱦᱮᱧ ᱵᱚᱱ ᱢᱟᱱᱟᱣᱮᱫᱼᱟ, ᱚᱱᱟ ᱢᱟᱱᱟᱣ ᱵᱷᱤᱛᱤᱨ ᱨᱮ ᱟᱵᱚ ᱵᱚᱱ ᱩᱭᱦᱟᱹᱨ ᱞᱮᱠᱷᱟᱱ ᱞᱟᱹᱭ ᱜᱟᱱᱚᱜᱼᱟ ᱱᱚᱣᱟ ᱡᱮ ᱯᱟᱹᱨᱥᱤ ᱡᱤᱛᱠᱟᱹᱨ ᱵᱟᱝ, ᱯᱟᱹᱨᱥᱤ ᱫᱚ ᱪᱮᱫ ᱞᱮᱠᱟᱛᱮ ᱟᱵᱚ 8 ᱥᱤᱰᱩᱞ ᱨᱮ ᱮᱰ ᱮ ᱧᱟᱢ ᱠᱮᱭᱟ, ᱚᱱᱟ ᱯᱤᱪᱷᱮ ᱨᱮ ᱛᱟᱦᱮᱸ ᱠᱟᱱᱟ ᱯᱚᱱᱰᱤᱛ ᱜᱩᱨᱩ ᱜᱚᱢᱠᱮ ᱨᱚᱜᱷᱩᱱᱟᱛᱷ ᱢᱩᱨᱢᱩ ᱛᱟᱹᱠᱤᱱ ᱡᱟᱦᱟᱸ ᱚᱞ ᱪᱤᱠᱤ ᱠᱤᱱ ᱩᱰᱩᱠ ᱠᱟᱜᱼᱟ, ᱟᱵᱚᱣᱟᱜ ᱟᱲᱟᱝ ᱢᱤᱫ ᱛᱮ ᱢᱤᱫ ᱡᱚᱛᱚ ᱦᱚᱲ ᱥᱟᱶᱛᱮ ᱵᱚᱱ ᱨᱚᱲ ᱞᱮᱠᱟ ᱞᱟᱹᱜᱤᱫ, ᱚᱱᱟ ᱠᱷᱟᱹᱛᱤᱨ ᱚᱞ ᱪᱤᱠᱤ ᱵᱚᱱ ᱩᱰᱩᱠ ᱠᱟᱜᱼᱟ᱾ ᱱᱚᱣᱟ ᱫᱚ ᱢᱤᱫᱴᱟᱝ ᱯᱟᱨᱴ ᱠᱟᱱᱟ, ᱚᱱᱟ ᱦᱚᱸ ᱢᱤᱫᱴᱟᱝ ᱯᱟᱨᱴ ᱠᱟᱱᱟ ᱡᱮ ᱟᱵᱚ 8 ᱥᱤᱰᱩᱞ ᱨᱮ ᱟᱵᱚ ᱥᱟᱱᱛᱟᱲ ᱵᱷᱟᱥᱟ ᱮᱰᱚᱜ ᱵᱷᱟᱥᱟ ᱢᱤᱫᱴᱟᱝ ᱯᱟᱨᱴ ᱠᱟᱱᱟ᱾ ᱡᱩᱫᱤ ᱟᱵᱚ ᱠᱷᱟᱹᱞᱤ ᱟᱲᱟᱝ ᱜᱮ ᱵᱷᱟᱥᱟ ᱜᱮ ᱛᱟᱦᱮᱸ ᱠᱚᱜ ᱛᱟᱵᱚᱱᱟ, ᱚᱞ ᱪᱤᱠᱤ ᱦᱚᱸ ᱵᱟᱝ ᱛᱟᱦᱮᱸ ᱠᱚᱜᱼᱟ, ᱵᱟᱝ ᱟᱵᱚᱣᱟᱜ ᱞᱤᱯᱤ ᱵᱟᱝ ᱛᱟᱦᱮᱸ ᱠᱚᱜᱼᱟ, ᱛᱚᱵᱮ ᱠᱷᱟᱱ ᱵᱷᱟᱨᱚᱛ ᱥᱚᱨᱠᱟᱨ ᱩᱱᱟᱹᱜ ᱞᱚᱜᱚᱱ ᱟᱵᱚ 8 ᱥᱤᱰᱩᱞ ᱨᱮ ᱢᱟᱱᱱᱚᱛᱟ ᱵᱟᱭ ᱮᱢᱟ ᱵᱚᱱ ᱠᱮᱭᱟ᱾ ᱱᱚᱣᱟ ᱢᱤᱫᱴᱟᱝ ᱯᱟᱨᱴ ᱠᱟᱱᱟ᱾ ᱟᱵᱚ ᱠᱚ ᱛᱟᱦᱞᱮ ᱩᱱ ᱡᱚᱠᱷᱚᱱ ᱡᱟᱦᱟᱸ ᱞᱮᱠᱟ ᱱᱚᱣᱟ ᱵᱷᱟᱨᱚᱛ ᱥᱚᱨᱠᱟᱨ ᱢᱟᱱᱱᱚᱛᱟᱭ ᱮᱢᱟ ᱵᱚᱱ ᱵᱟᱠᱷᱨᱟ ᱟᱵᱚ ᱥᱟᱱᱛᱟᱲ ᱵᱷᱟᱥᱟ, ᱜᱚᱢᱠᱮ ᱫᱚᱥᱚᱨᱚᱛᱷ ᱵᱟᱹᱵᱩ ᱛᱟᱹᱠᱤᱱ ᱟᱨ ᱫᱷᱚᱱᱩ ᱵᱟᱹᱵᱩ ᱛᱟᱹᱠᱤᱱ ᱟᱵᱚ ᱛᱟᱞᱟᱛᱮ ᱚᱱᱟ ᱯᱤᱪᱷᱮ ᱨᱮ ᱟᱹᱰᱤ ᱜᱟᱱ ᱠᱤᱱ ᱪᱷᱩᱴᱟᱹᱣ ᱞᱮᱱ ᱛᱟᱦᱮᱸᱫ᱾ ᱩᱱ ᱡᱚᱠᱷᱚᱱ ᱟᱹᱠᱤᱱ ᱡᱚᱛᱚ ᱠᱚ ᱢᱟᱪᱮᱫ ᱠᱤᱱ ᱛᱟᱦᱮᱸ ᱠᱟᱱᱟ ᱦᱟᱱᱛᱮ ᱫᱤᱥᱚᱢ ᱥᱮᱫ ᱨᱮ᱾ ᱟᱨ ᱩᱱ ᱡᱚᱠᱷᱚᱱ ᱫᱚ ᱚᱞ ᱪᱤᱠᱤ ᱫᱚ ᱮᱦᱚᱵ ᱞᱮᱱ ᱛᱟᱦᱮᱸᱫ ᱡᱚᱛᱚ ᱦᱚᱲ ᱚᱞ ᱦᱚᱪᱚ ᱵᱟᱠᱷᱨᱟ ᱟᱨ ᱚᱞ ᱪᱤᱠᱤ ᱯᱟᱥᱱᱟᱣ ᱵᱟᱠᱷᱨᱟ᱾ ᱤᱧ ᱫᱩᱧ ᱢᱮᱱᱟ, ᱩᱱᱠᱤᱱ ᱩᱱ ᱡᱚᱠᱷᱚᱱ ᱡᱟᱦᱟᱸ ᱞᱮᱠᱟ ᱠᱩᱨᱩᱢᱩᱴᱩ ᱪᱷᱩᱴᱟᱹᱣ ᱛᱟᱦᱮᱸ ᱠᱟᱱ ᱛᱤᱧᱟ ᱟᱵᱚ ᱵᱷᱤᱛᱨᱤ ᱨᱮ ᱡᱟᱦᱟᱸ ᱵᱚ ᱢᱮᱱᱟᱜ ᱵᱚᱱᱟ, ᱤᱧᱟᱹᱜ ᱵᱟᱲᱟᱭ ᱵᱷᱤᱛᱨᱤ ᱨᱮ᱾ ᱟᱨ ᱚᱱᱠᱟ ᱜᱮ ᱥᱟᱭ ᱥᱟᱭ ᱦᱚᱲ, ᱦᱟᱡᱟᱨ ᱦᱟᱡᱟᱨ ᱦᱚᱲ ᱩᱱ ᱡᱚᱠᱷᱚᱱ ᱱᱚᱣᱟ ᱯᱤᱪᱷᱚᱱ ᱠᱚ ᱪᱷᱩᱴᱟᱹᱣ ᱟᱠᱟᱱ ᱛᱟᱦᱮᱸᱫ, ᱚᱞ ᱪᱤᱠᱤ ᱠᱚ ᱯᱟᱥᱱᱟᱣᱮᱫ ᱛᱟᱦᱮᱸᱫ, ᱞᱟᱹᱲᱦᱟᱹᱭ ᱛᱟᱦᱮᱸᱫ ᱠᱚ ᱥᱚᱨᱠᱟᱨ ᱥᱟᱞᱟᱜ ᱡᱮ ᱟᱞᱮ ᱪᱮᱫ ᱞᱮᱠᱟᱛᱮ ᱵᱷᱟᱨᱚᱛ ᱥᱚᱨᱠᱟᱨ ᱢᱟᱱᱭᱚᱛᱟ ᱮᱢᱟ᱾ ᱚᱱᱟ ᱪᱷᱩᱴᱟᱹᱣ ᱵᱷᱤᱛᱤᱨ ᱨᱮ, ᱚᱱᱟ ᱪᱷᱩᱴᱟᱹᱣ ᱞᱟᱹᱜᱤᱫ ᱛᱮ ᱚᱱᱟ ᱢᱟ ᱟᱹᱰᱤ ᱜᱟᱱ ᱦᱮᱱᱟᱜᱼᱟ ᱱᱟᱜᱟᱢ᱾ ᱩᱱᱤ ᱢᱮᱱᱮᱫᱼᱟ, "ᱤᱧ ᱠᱷᱟᱹᱛᱤᱨ ᱤᱧ ᱱᱚᱣᱟ ᱦᱩᱭᱱᱟ", ᱦᱟᱹᱱᱤ ᱢᱮᱱᱮᱫᱼᱟ, "ᱱᱩᱭ ᱠᱷᱟᱹᱛᱤᱨ ᱦᱩᱭᱱᱟ᱾" ᱛᱚ ᱚᱱᱟ ᱥᱮᱫ ᱚᱱᱟ ᱫᱚ ᱵᱟᱹᱧ ᱪᱟᱞᱟᱜᱼᱟ᱾ ᱟᱵᱚ ᱵᱚᱱ ᱵᱟᱲᱟᱭᱟ ᱡᱮ ᱩᱱ ᱡᱚᱠᱷᱚᱱ ᱡᱟᱦᱟᱸ ᱛᱤᱱᱟᱹᱜ ᱠᱩᱨᱩᱢᱩᱴᱩ ᱪᱷᱩᱴᱟᱹᱣ ᱦᱩᱭ ᱠᱟᱛᱮ 2003 ᱨᱮ 8 ᱥᱤᱰᱩᱞ ᱨᱮ ᱟᱵᱚ ᱥᱟᱱᱛᱟᱲ ᱵᱷᱟᱥᱟᱭ ᱧᱟᱢ ᱠᱮᱭᱟ᱾ ᱩᱱ ᱡᱚᱠᱷᱚᱱ 2003 ᱨᱮᱫᱚ ᱥᱟᱱᱛᱟᱲ ᱥᱩᱢᱩᱝ ᱵᱷᱟᱥᱟ ᱫᱚ 8 ᱥᱤᱰᱩᱞ ᱫᱚ ᱵᱟᱝ ᱮᱰ ᱟᱠᱟᱱ ᱛᱟᱦᱮᱸᱫ᱾ ᱩᱱ ᱡᱚᱠᱷᱚᱱ ᱫᱚ ᱮᱰ ᱞᱮᱱ ᱛᱟᱦᱮᱸᱫ ᱵᱚᱰᱚ, ᱰᱚᱜᱽᱨᱤ, ᱢᱟᱭᱛᱷᱤᱞᱤ ᱥᱟᱶᱛᱮ ᱱᱚᱣᱟ ᱟᱵᱚ ᱥᱟᱱᱛᱟᱲ ᱵᱷᱟᱥᱟ᱾ ᱰᱤᱥᱮᱢᱵᱚᱨ 22 ᱨᱮ ᱥᱚᱝᱵᱤᱫᱷᱟᱱ ᱨᱮ ᱢᱟᱱᱭᱚᱛᱟ ᱮᱢ ᱠᱮᱫᱟ᱾ ᱚᱱᱟ ᱦᱩᱭᱩᱜ ᱠᱟᱱᱟ ᱟᱵᱚᱣᱟᱜ, ᱚᱱᱟ ᱜᱮ ᱫᱤᱱ ᱵᱚᱱ ᱩᱭᱦᱟᱹᱨ ᱠᱟᱜᱼᱟ᱾ ᱟᱨ ᱚᱱᱟᱛᱮ ᱡᱚᱛᱚ ᱢᱟᱱᱭᱚᱛᱟ ᱮᱢ ᱠᱮᱜᱼᱟ, ᱟᱵᱚ ᱵᱚᱱ ᱡᱤᱛᱠᱟᱹᱨ ᱮᱱᱟ ᱢᱮᱱᱛᱮ ᱩᱭᱦᱟᱹᱨ ᱠᱮᱜᱼᱟ ᱵᱚᱱ᱾ ᱟᱨ ᱚᱱᱟ ᱠᱷᱟᱹᱛᱤᱨ ᱛᱮ ᱛᱮᱦᱮᱧ ᱟᱵᱚ ᱚᱱᱟ ᱫᱤᱱ ᱵᱚᱱ ᱢᱟᱱᱟᱣᱮᱜᱼᱟ᱾ ᱟᱨ ᱚᱱᱟ ᱫᱚ ᱯᱟᱹᱨᱥᱤ ᱢᱟᱦᱟ, ᱯᱟᱹᱨᱥᱤ ᱡᱤᱛᱠᱟᱹᱨ ᱢᱟᱦᱟ ᱵᱚᱱ ᱢᱟᱱᱟᱣᱮᱜᱼᱟ᱾ ᱱᱚᱣᱟ ᱦᱩᱭᱩᱜ ᱠᱟᱱᱟ ᱠᱟᱛᱷᱟ ᱛᱟᱵᱚᱱ ᱫᱚ᱾ ᱟᱨ ᱱᱚᱣᱟ ᱢᱟᱲᱟᱝ ᱡᱮᱛᱮ ᱦᱩᱭ ᱞᱮᱱᱟ 1992 ᱨᱮ, ᱩᱱ ᱡᱚᱠᱷᱚᱱ ᱫᱚ ᱯᱮᱭᱟ ᱵᱷᱟᱥᱟ ᱢᱟᱱᱭᱚᱛᱟ ᱠᱚ ᱧᱟᱢ ᱞᱮᱜᱼᱟ 8 ᱥᱤᱰᱩᱞ ᱨᱮ᱾ ᱚᱱᱟ ᱫᱚ ᱠᱚᱱᱥᱴᱤᱴᱤᱭᱩᱥᱚᱱ 71 ᱮᱢᱮᱱᱰᱢᱮᱱᱴ ᱦᱩᱭ ᱞᱮᱱ ᱛᱟᱦᱮᱸᱫ, ᱠᱤᱱᱛᱩ ᱟᱵᱚᱣᱟᱜ ᱫᱚ ᱦᱩᱭᱩᱜ 92 ᱮᱢᱮᱱᱰᱢᱮᱱᱴ, ᱠᱚᱱᱥᱴᱤᱴᱤᱭᱩᱥᱚᱱᱟᱞ ᱮᱢᱮᱱᱰᱢᱮᱱᱴ 92 ᱦᱩᱭᱩᱜ ᱠᱟᱱᱟ᱾ ᱚᱱᱟ ᱢᱤᱫᱴᱟᱝ ᱯᱚᱭᱮᱱᱴ ᱠᱟᱱ ᱜᱮᱭᱟ᱾ ᱛᱮᱦᱮᱧ ᱧᱮᱞᱮᱫ ᱛᱟᱦᱮᱸᱫ ᱡᱮ ᱚᱱᱟ ᱮᱢᱮᱱᱰᱢᱮᱱᱴ ᱪᱮᱛᱟᱱ ᱨᱮ ᱠᱚᱥᱪᱮᱱ ᱢᱤᱫ ᱫᱷᱟᱣ ᱦᱤᱡᱩᱜ ᱠᱟᱱ ᱜᱮᱭᱟ᱾ ᱚᱱᱟ ᱠᱷᱟᱹᱛᱤᱨ ᱚᱱᱟ ᱫᱚᱧ ᱞᱟᱹᱭ ᱥᱚᱫᱚᱨ ᱠᱮᱜᱼᱟ᱾ 1992 ᱨᱮ ᱩᱱᱠᱩ ᱠᱚ ᱧᱟᱢ ᱞᱮᱫ ᱛᱟᱦᱮᱸᱫ ᱠᱚᱝᱠᱚᱲᱚ, ᱢᱚণᱤᱯᱩᱨᱤ ᱟᱨ ᱱᱮᱯᱟᱞᱤ᱾ ᱢᱮᱱᱠᱷᱟᱱ ᱩᱱ ᱡᱚᱠᱷᱚᱱ ᱟᱵᱚ ᱵᱟᱠᱚ ᱮᱢᱟᱜ ᱵᱚᱱᱟ᱾ 92 ᱨᱮᱱᱟᱜ 11 ᱵᱚᱨᱥᱚ ᱯᱚᱨᱮ 2013, ᱥᱚᱨᱤ, 2003 ᱨᱮ ᱛᱚᱵᱮ ᱡᱟᱭ ᱠᱤ ᱟᱵᱚ ᱵᱚᱱ ᱧᱟᱢᱮᱜᱼᱟ᱾ ᱚᱱᱟᱜᱮ ᱵᱟᱝ ᱵᱟᱝ ᱛᱮ ᱧᱟᱢ ᱠᱮᱫ ᱨᱮᱦᱚᱸ ᱟᱹᱰᱤ ᱨᱟᱹᱥᱠᱟᱹ ᱨᱮᱱᱟᱜ ᱠᱟᱛᱷᱟ᱾ ᱠᱤᱱᱛᱩ ᱱᱤᱛᱚᱜ ᱢᱮᱱ ᱜᱟᱱᱚᱜᱼᱟ, ᱧᱟᱢ ᱢᱟᱵᱚᱱ ᱧᱟᱢ ᱠᱮᱜᱼᱟ᱾ ᱟᱵᱚ ᱥᱟᱱᱛᱟᱲᱤ ᱵᱷᱟᱥᱟ ᱵᱷᱟᱨᱚᱛ ᱥᱚᱨᱠᱟᱨ ᱨᱮᱱᱟᱜ 8 ᱥᱤᱰᱩᱞ ᱨᱮ ᱮᱰ ᱠᱟᱛᱮ ᱟᱵᱚ ᱨᱚᱲ ᱨᱮᱱᱟᱜ ᱫᱟᱣ ᱮ ᱮᱢᱟᱜ ᱵᱚᱱᱟ, ᱦᱚᱠ ᱮ ᱮᱢᱟᱜ ᱵᱚᱱᱟ, ᱡᱟᱦᱟᱸ ᱨᱮᱵᱚᱱ ᱨᱚᱲ ᱫᱟᱲᱮᱭᱟᱜᱼᱟ, ᱚᱠᱚᱭ ᱦᱚᱸ ᱵᱟᱠᱚ ᱚᱯᱚᱭ ᱫᱟᱲᱮᱭᱟᱵᱚᱱᱟ᱾ ᱚᱱᱟ ᱦᱩᱭᱩᱜ ᱠᱟᱱᱟ ᱠᱟᱛᱷᱟ᱾ ᱴᱳᱴᱟᱞ ᱞᱟᱹᱭ ᱞᱮᱠᱷᱟᱱ ᱜᱟᱱᱚᱜᱼᱟ, 22 ᱵᱷᱟᱥᱟ ᱵᱷᱟᱨᱚᱛ ᱥᱚᱨᱠᱟᱨ ᱢᱟᱱᱭᱚᱛᱟ ᱮᱢ ᱟᱠᱟᱫᱟ᱾ 22ᱴᱤ ᱵᱷᱟᱥᱟ᱾ ᱟᱨᱦᱚᱸ ᱛᱮᱦᱮᱧ ᱧᱮᱞᱮᱫ ᱛᱟᱦᱮᱸᱫ, 38 ᱵᱷᱟᱥᱟ ᱡᱟᱦᱟᱸ ᱠᱤ ᱵᱷᱟᱨᱚᱛ ᱥᱚᱨᱠᱟᱨ ᱢᱟᱱᱭᱚᱛᱟ, ᱵᱷᱟᱨᱚᱛ ᱥᱚᱨᱠᱟᱨ ᱴᱷᱮᱱ ᱵᱚᱱ ᱫᱟᱹᱵᱤ ᱟᱠᱟᱫ ᱡᱮ ᱟᱞᱮ ᱢᱟᱱᱭᱚᱛᱟ ᱮᱢᱟ ᱞᱮᱢᱮ 8 ᱥᱤᱰᱩᱞ ᱨᱮ, ᱥᱚᱝᱵᱤᱫᱷᱟᱱ ᱨᱮᱱᱟᱜ 8 ᱥᱤᱰᱩᱞ ᱨᱮ ᱟᱞᱮ ᱦᱚᱸ ᱡᱟᱭᱜᱟ ᱮᱢᱟ ᱞᱮᱢᱮ, ᱡᱮ ᱟᱞᱮ ᱦᱚᱸ ᱚᱱᱟ ᱚᱫᱷᱤᱠᱟᱨ ᱢᱮᱱᱟᱜ ᱛᱟᱞᱮᱭᱟ᱾ 38 ᱵᱷᱟᱥᱟ ᱠᱚ ᱟᱠᱚ ᱠᱚ ᱮᱯᱞᱟᱭ ᱟᱠᱟᱫᱟ, ᱢᱮᱱᱠᱷᱟᱱ ᱱᱤᱛᱚᱜ ᱫᱚ ᱚᱱᱟ ᱨᱮᱱᱟᱜ ᱪᱮᱫ ᱨᱮᱡᱟᱞᱴ ᱵᱟᱹᱪᱩᱜ ᱟᱱᱟ᱾ ᱚᱱᱟ ᱵᱷᱤᱛᱤᱨ ᱡᱟᱦᱳ 22 ᱵᱷᱤᱛᱤᱨ ᱟᱵᱚ ᱢᱤᱫᱴᱟᱝ ᱦᱮᱱᱟᱜ ᱵᱚᱱᱟ, ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱟᱵᱚ ᱟᱲᱟᱝ ᱨᱟᱲᱟᱝ ᱨᱟᱝ ᱵᱷᱟᱨᱚᱛ ᱥᱟᱨᱟ ᱜᱚᱴᱟ ᱵᱚᱱ ᱞᱟᱹᱭ ᱫᱟᱲᱮᱭᱟᱜᱼᱟ, ᱚᱠᱚᱭ ᱪᱮᱫ ᱦᱚᱸ ᱵᱟᱭ ᱢᱟᱱᱟ ᱫᱟᱲᱮᱭᱟᱵᱚᱱᱟ᱾ ᱡᱮᱢᱛᱤ ᱯᱟᱹᱦᱤᱞ ᱠᱮᱫᱨᱚ ᱫᱟᱫᱟ ᱠᱚ ᱞᱟᱹᱭᱟ ᱡᱮ ᱱᱚᱣᱟ ᱥᱩᱱᱟᱣᱰᱟ ᱨᱮᱦᱚᱸ ᱥᱟᱱᱛᱟᱲ ᱨᱚᱲ, ᱥᱟᱱᱛᱟᱲ ᱦᱚᱲ ᱥᱟᱞᱟᱜ ᱨᱚᱲ ᱠᱚ ᱵᱚᱛᱚᱨᱚᱜ ᱠᱟᱱ ᱛᱟᱦᱮᱸᱫ᱾ ᱪᱮᱫᱟᱜ ᱥᱮ ᱩᱱ ᱡᱚᱠᱷᱚᱱ ᱥᱟᱱᱛᱟᱲ ᱟᱲᱟᱝ ᱫᱚ ᱟᱫ, ᱢᱟᱱᱮ ᱱᱚᱣᱟ ᱡᱟᱭᱜᱟ ᱨᱮᱫᱚ ᱩᱠᱩᱨᱮ ᱛᱟᱦᱮᱸ ᱠᱟᱱᱟ᱾ ᱡᱮᱛᱮᱵᱮ 2003 ᱨᱮ ᱡᱮᱛᱮᱵᱮ ᱵᱷᱟᱨᱚᱛ ᱥᱚᱨᱠᱟᱨ ᱢᱟᱱᱭᱚᱛᱟ ᱮᱢ ᱠᱮᱭᱟ, ᱤᱱᱟᱹ ᱯᱚᱨᱮ ᱩᱱᱠᱩ ᱦᱚᱸ ᱠᱚᱲᱟᱢ ᱫᱟᱹᱨᱭᱟᱹ ᱠᱟᱹᱴᱤᱡ, ᱠᱚᱲᱟᱢ ᱠᱮᱴᱮᱡ ᱠᱟᱛᱮ ᱠᱚ ᱞᱟᱹᱭ ᱠᱮᱭᱟ ᱡᱮ ᱥᱟᱱᱛᱟᱲ ᱛᱮ ᱥᱟᱱᱛᱟᱲ ᱨᱚᱲ ᱱᱚᱣᱟ ᱡᱟᱭᱜᱟ ᱨᱮ ᱨᱚᱲ ᱫᱟᱲᱮᱭᱟᱜᱼᱟ᱾ ᱪᱮᱫᱟᱜ ᱥᱮ 8 ᱥᱤᱰᱩᱞ ᱨᱮ ᱮᱢ ᱧᱟᱢ ᱠᱮᱭᱟ᱾ ᱤᱱᱟᱹ ᱯᱚᱨᱮ ᱠᱷᱟᱱ ᱩᱱᱠᱩ ᱫᱚ ᱚᱠᱚᱭ ᱦᱚᱸ ᱵᱟᱠᱚ ᱵᱚᱛᱚᱨ ᱞᱮᱱᱟ᱾ ᱠᱤ ᱵᱚᱛᱚᱨ ᱢᱚᱛ ᱜᱟᱛᱤ ᱪᱷᱩᱴᱟᱹᱣ ᱠᱟᱱᱟ ᱠᱚ᱾ ᱠᱩᱨᱩᱢᱩᱴᱩ ᱤᱫᱤ ᱠᱟᱛᱮ ᱛᱮᱦᱮᱧ ᱟᱹᱫᱤᱵᱟᱹᱥᱤ ᱞᱟᱠᱪᱟᱨ ᱥᱮᱢᱞᱮᱫ ᱱᱚᱝᱠᱟᱱ ᱡᱟᱭᱜᱟ ᱨᱮ ᱚᱞ ᱤᱛᱩᱱ ᱟᱥᱲᱟ ᱨᱮ ᱯᱟᱲᱦᱟᱣ ᱮ ᱪᱟᱹᱞᱩ ᱟᱠᱟᱫᱼᱟ ᱚᱞ ᱪᱤᱠᱤ᱾ ᱚᱱᱟ ᱠᱩᱨᱩᱢᱩᱴᱩ ᱤᱫᱤ ᱠᱟᱛᱮ ᱜᱮ ᱟᱵᱚ ᱟᱹᱫᱤᱵᱟᱹᱥᱤ ᱞᱟᱠᱪᱟᱨ ᱥᱮᱢᱞᱮᱫ 8 ᱥᱤᱰᱩᱞ ᱨᱮ ᱡᱚᱛᱚ ᱮᱰ ᱧᱟᱢ ᱠᱮᱜᱼᱟ, ᱧᱟᱢ ᱯᱚᱨᱮ ᱟᱹᱫᱤᱵᱟᱹᱥᱤ ᱞᱟᱠᱪᱟᱨ ᱥᱮᱢᱞᱮᱫ ᱢᱤᱫᱴᱟᱝ ᱟᱵᱚ ᱥᱟᱱᱛᱟᱲ ᱥᱟᱶᱛᱟ ᱨᱮᱱᱟᱜ ᱱᱚᱣᱟ ᱥᱟᱶᱦᱮᱫ ᱵᱟᱧᱪᱟᱣ ᱫᱚᱦᱚ ᱞᱟᱹᱜᱤᱫ ᱛᱮ ᱡᱮ ᱚᱞ ᱪᱤᱠᱤ ᱯᱚᱱᱰᱤᱛ ᱨᱚᱜᱷᱩᱱᱟᱛᱷ ᱢᱩᱨᱢᱩ ᱩᱰᱩᱠ ᱠᱟᱜ, ᱚᱱᱟ ᱵᱟᱧᱪᱟᱣ ᱫᱚᱦᱚ ᱞᱟᱹᱜᱤᱫ ᱛᱮ ᱠᱩᱨᱩᱢᱩᱴᱩ ᱪᱷᱩᱴᱟᱹᱣ ᱮᱱᱟ᱾ All India Santali Writer Conference ᱥᱟᱞᱟᱜ ᱪᱷᱩᱴᱟᱹᱣ ᱠᱚᱢᱤᱴᱢᱮᱱᱴ ᱫᱚᱦᱚ ᱠᱟᱛᱮ 2014 ᱨᱮ ᱡᱮ ᱥᱮᱢᱞᱮᱫ ᱦᱩᱭ ᱞᱮᱱᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱥᱮᱢᱞᱮᱫ, ᱱᱚᱣᱟ ᱫᱚ ᱦᱩᱰᱤᱧ ᱥᱮᱢᱞᱮᱫ ᱫᱚ ᱵᱟᱝ ᱠᱟᱱᱟ᱾ ᱥᱟᱱᱛᱟᱲ ᱥᱟᱶᱛᱟ ᱨᱮᱱᱟᱜ ᱥᱮᱢᱞᱮᱫ, ᱥᱟᱶᱦᱮᱫ ᱵᱟᱧᱪᱟᱣ ᱵᱟᱠᱷᱨᱟ ᱟᱹᱰᱤ ᱢᱟᱨᱟᱝ ᱥᱮᱢᱞᱮᱫ ᱦᱩᱭ ᱞᱮᱱᱟ᱾ ᱱᱚᱣᱟ ᱫᱚ ᱠᱮᱵᱚᱞ ᱦᱩᱭ ᱫᱟᱲᱮᱭᱟᱜᱼᱟ ᱟᱹᱫᱤᱵᱟᱹᱥᱤ ᱞᱟᱠᱪᱟᱨ ᱥᱮᱢᱞᱮᱫ ᱡᱚᱛᱚ ᱵᱚᱭᱦᱟ ᱢᱤᱥᱤ ᱠᱚᱣᱟᱜ ᱠᱩᱨᱩᱢᱩᱴᱩ ᱤᱫᱤ ᱛᱮ᱾ ᱚᱱᱟᱛᱮ ᱵᱮᱥ ᱤᱧ ᱥᱟᱨᱦᱟᱣ ᱵᱚᱱᱟ, ᱟᱹᱰᱤ ᱟᱹᱰᱤ ᱥᱟᱨᱦᱟᱣ᱾ ᱡᱮ ᱟᱵᱚ ᱵᱷᱟᱨᱚᱛ ᱡᱟᱠᱟᱛ ᱱᱚᱣᱟ ᱥᱩᱱᱟᱣᱰᱟ ᱞᱮᱠᱟᱱ ᱡᱟᱭᱜᱟ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱥᱮᱢᱞᱮᱫ ᱦᱩᱭᱱᱟ, ᱟᱹᱰᱤ ᱜᱚᱨᱚᱵᱽ ᱨᱮᱱᱟᱜ ᱠᱟᱛᱷᱟ᱾ ᱱᱚᱰᱮ ᱢᱤᱫᱴᱟᱝ ᱫᱚ ᱵᱟᱝ, ᱟᱵᱚ ᱡᱟᱦᱟᱸ ᱨᱮᱜᱮ ᱵᱚᱱ ᱪᱟᱞᱟᱜᱼᱟ, ᱥᱩᱱᱟᱣᱲᱟ ᱧᱩᱛᱩᱢ ᱢᱤᱫᱴᱟᱝ ᱨᱟᱠᱟᱵᱟ᱾ ᱥᱩᱱᱟᱣᱲᱟ ᱨᱮᱫᱚ ᱢᱤᱫᱴᱟᱝ ᱟᱹᱰᱤ ᱵᱷᱟᱹᱜᱤ ᱥᱟᱶᱛᱟ ᱥᱮᱢᱞᱮᱫ ᱥᱟᱱᱛᱟᱲ ᱵᱚᱭᱦᱟ ᱠᱚᱣᱟᱜ ᱦᱮᱱᱟᱜᱼᱟ ᱟᱨ ᱥᱮᱢᱞᱮᱫ ᱦᱮᱱᱟᱜᱼᱟ, ᱧᱮᱞ ᱤᱫᱤ ᱠᱟᱜᱼᱟ ᱠᱚ᱾ ᱟᱨ ᱚᱱᱟᱛᱮ ᱟᱹᱰᱤ ᱜᱚᱨᱵᱚ ᱟᱞᱮ ᱞᱮ ᱞᱟᱹᱭᱟ, ᱡᱟᱦᱟᱸ ᱛᱤᱱᱟᱹᱜ ᱪᱟᱞᱟᱜ ᱧᱟᱯᱟᱢ ᱞᱮ ᱚᱞ ᱤᱱᱰᱤᱭᱟ ᱥᱟᱱᱛᱟᱲ ᱨᱟᱭᱴᱟᱨ ᱠᱚ ᱥᱟᱞᱟᱜ, ᱡᱮ ᱞᱟᱹᱭ ᱞᱮᱠᱷᱟᱱ ᱥᱩᱱᱟᱣᱲᱟ, ᱥᱩᱱᱟᱣᱲᱟ ᱟᱹᱰᱤ ᱵᱷᱟᱹᱜᱤ, ᱚᱱᱟ ᱜᱚᱨᱵᱚ ᱛᱤᱥ ᱦᱚᱸ ᱵᱟᱭ ᱩᱭᱦᱟᱹᱨᱚᱜᱼᱟ, ᱵᱟᱭ ᱦᱤᱲᱤᱧᱚᱜᱼᱟ ᱟᱨ ᱛᱤᱥ ᱦᱚᱸ ᱵᱟᱭ ᱢᱮᱴᱟᱣᱟ᱾ ᱚᱱᱟᱛᱮ ᱟᱵᱚ ᱢᱚᱱᱮ ᱞᱟᱜᱟᱣ ᱠᱟᱛᱮ ᱠᱩᱨᱩᱢᱩᱴᱩ ᱵᱚᱱ ᱪᱷᱩᱴᱟᱹᱜ ᱠᱷᱟᱱ ᱡᱚᱛᱚᱣᱟᱜ ᱜᱟᱯᱟᱱᱟ ᱟᱨ ᱚᱱᱠᱟ ᱜᱮ ᱜᱮᱞᱮ ᱵᱤᱞᱤᱜᱼᱟ᱾ ᱚᱱᱟ ᱢᱤᱫᱴᱟᱝ ᱚᱞ ᱤᱱᱰᱤᱭᱟ ᱥᱟᱱᱛᱟᱲ ᱨᱟᱭᱴᱟᱨᱥ ᱠᱚ ᱚᱱᱟ ᱢᱟ ᱦᱩᱭᱱᱟ 2014 ᱨᱮ᱾ ᱤᱱᱟᱹ ᱛᱟᱭᱚᱢ ᱡᱟᱦᱟᱸ ᱯᱩᱨᱩᱫᱷᱩᱞ ᱜᱚᱢᱠᱮ ᱠᱚ ᱠᱷᱮᱛᱨᱚ ᱫᱟᱫᱟ ᱠᱚ ᱛᱟᱦᱮᱸ ᱠᱟᱱᱟ, ᱡᱮᱥᱮ ᱫᱟᱫᱟ ᱠᱚ ᱦᱮᱱᱟᱜ ᱠᱚᱜᱮᱭᱟ, ᱩᱱᱠᱩᱣᱟᱜ ᱚᱠᱛᱚ ᱫᱚ ᱵᱟᱹᱭ ᱵᱟᱹᱭᱛᱮ ᱯᱟᱨᱚᱢ ᱤᱫᱤᱜ ᱠᱟᱱᱟ᱾ ᱚᱠᱛᱚ ᱫᱚ ᱥᱮᱴᱮᱨ ᱠᱟᱱᱟ ᱟᱵᱚᱣᱟᱜ᱾ ᱟᱵᱚᱣᱟᱜ ᱩᱭᱦᱟᱹᱨ ᱱᱤᱛᱚᱜ ᱪᱮᱫ ᱞᱮᱠᱟᱛᱮ ᱚᱞ ᱪᱤᱠᱤ ᱛᱮ ᱟᱵᱚᱣᱟᱜ ᱢᱤᱫᱴᱮᱱ ᱠᱟᱛᱷᱟᱧ ᱞᱟᱹᱭᱟ, ᱮᱠᱪᱩᱭᱮᱞᱤ ᱟᱵᱚᱣᱟᱜ ᱱᱟᱜᱟᱢ ᱨᱮ ᱟᱹᱰᱤᱜᱟᱱ ᱡᱤᱱᱤᱥ ᱦᱮᱱᱟᱜᱼᱟ, ᱡᱟᱦᱟᱸ ᱠᱤ ᱵᱟᱵᱚᱱ ᱯᱟᱱᱛᱮ ᱧᱟᱢ ᱠᱟᱜ, ᱠᱤ ᱵᱟᱵᱚᱱ ᱵᱟᱲᱟᱭ ᱫᱟᱲᱮᱭᱟᱜ ᱠᱟᱱᱟ, ᱚᱱᱟ ᱡᱟᱦᱟᱸ ᱯᱩᱨᱟᱹ ᱟᱵᱚᱣᱟᱜ ᱚᱠᱟ ᱯᱩᱛᱷᱤ ᱨᱮ ᱵᱟᱵᱚᱱ ᱯᱟᱱᱛᱮ ᱧᱟᱢᱮᱜᱼᱟ᱾ ᱱᱚᱣᱟ ᱱᱟᱜᱟᱢ ᱵᱟᱝ ᱧᱟᱢ ᱨᱮᱱᱟᱜ ᱠᱟᱨᱚᱱ ᱫᱚ ᱦᱩᱭᱩᱜ ᱠᱟᱱᱟ ᱯᱩᱛᱷᱤ ᱵᱟᱹᱪᱩᱜᱼᱟ᱾ ᱚᱠᱚᱭ ᱟᱵᱚᱣᱟᱜ ᱱᱟᱜᱟᱢ ᱚᱠᱚᱭ ᱦᱚᱸ ᱵᱟᱠᱚ ᱚᱞ ᱫᱚᱦᱚ ᱟᱠᱟᱫ᱾ ᱠᱮᱵᱚᱞ ᱩᱱ ᱡᱚᱠᱷᱚᱱ ᱡᱟᱦᱟᱸ ᱤᱝᱨᱮᱡᱽ ᱥᱚᱨᱠᱟᱨ ᱛᱟᱦᱮᱸ ᱠᱟᱱᱟ, ᱩᱱᱤ ᱜᱮ ᱚᱞ ᱫᱚᱦᱚ ᱞᱮᱫᱟᱭ᱾ ᱚᱱᱟ ᱠᱚ ᱯᱟᱱᱛᱮ ᱧᱟᱢ ᱤᱫᱤ ᱠᱷᱟᱹᱛᱤᱨ ᱛᱮ ᱵᱤᱨᱥᱟ ᱢᱩᱱᱰᱟ, ᱥᱤᱫᱩ ᱠᱟᱹᱱᱦᱩ ᱢᱩᱨᱢᱩᱣᱟᱜ ᱩᱱᱠᱩ ᱯᱚᱛᱚᱵ ᱠᱚ ᱩᱰᱩᱠ ᱠᱮᱜᱼᱟ, ᱩᱱᱠᱩ ᱵᱟᱹᱭ ᱵᱟᱹᱭ ᱛᱮ ᱢᱟᱱᱭᱚᱛᱟ ᱠᱚ ᱮᱢᱟ ᱠᱤᱱ ᱠᱟᱱᱟ᱾ ᱢᱮᱱᱠᱷᱟᱱ ᱟᱵᱚ ᱛᱮ ᱟᱵᱚᱣᱟᱜ ᱱᱟᱜᱟᱢ ᱫᱚ ᱵᱟᱠᱚ ᱚᱞ ᱟᱠᱟᱫ ᱛᱟᱦᱮᱸᱫ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱟᱲᱟᱝ ᱛᱟᱦᱮᱸ ᱠᱟᱱᱟ, ᱵᱷᱟᱥᱟ ᱛᱟᱦᱮᱸ ᱠᱟᱱᱟ, ᱚᱱᱠᱟ ᱞᱤᱯᱤ ᱵᱟᱝ ᱛᱟᱦᱮᱸ ᱠᱟᱱᱟ᱾ ᱠᱤᱱᱛᱩ ᱱᱤᱛᱚᱜ ᱡᱮᱦᱮᱛᱩ ᱞᱤᱯᱤ ᱦᱮᱱᱟᱜᱼᱟ, ᱚᱞ ᱪᱤᱠᱤ, ᱚᱞ ᱪᱤᱠᱤ ᱢᱟᱫᱽᱫᱷᱚᱢ ᱛᱮ ᱵᱷᱟᱹᱵᱤᱭᱟᱹᱧ ᱡᱮ ᱟᱹᱰᱤᱜᱟᱱ ᱡᱤᱱᱤᱥ ᱟᱵᱚ ᱱᱟᱜᱟᱢ ᱞᱟᱹᱜᱤᱫ, ᱟᱜᱟᱢ ᱞᱟᱹᱜᱤᱫ ᱱᱟᱜᱟᱢ ᱵᱚᱱ ᱵᱮᱱᱟᱣ ᱦᱚᱴᱚ ᱫᱟᱲᱮᱭᱟᱜᱼᱟ, ᱡᱩᱫᱤ ᱵᱚᱱ ᱪᱟᱦᱟᱣᱟ᱾ ᱚᱱᱟ ᱫᱚ ᱢᱤᱫᱴᱟᱝ ᱢᱟᱫᱽᱫᱷᱚᱢ ᱦᱩᱭᱩᱜ ᱠᱟᱱᱟ ᱚᱞ ᱪᱤᱠᱤ᱾ ᱚᱞ ᱪᱤᱠᱤ ᱚᱱᱟ ᱠᱷᱟᱹᱛᱤᱨ, ᱚᱱᱟ ᱩᱭᱦᱟᱹᱨ ᱤᱫᱤ ᱠᱟᱛᱮ ᱜᱮ ᱟᱹᱫᱤᱵᱟᱹᱥᱤ ᱞᱟᱠᱪᱟᱨ ᱥᱮᱢᱞᱮᱫ ᱚᱞ ᱤᱛᱩᱱ ᱟᱥᱲᱟ ᱵᱮᱨᱮᱫ ᱟᱠᱟᱫᱼᱟᱭ᱾ ᱵᱮᱨᱮᱫ ᱠᱟᱛᱮ ᱟᱹᱰᱤ ᱪᱚᱨᱚᱠ ᱠᱞᱟᱥ ᱦᱚᱸ ᱦᱩᱭᱩᱜ ᱠᱟᱱᱟ᱾ ᱢᱟᱪᱮᱫ ᱠᱚ ᱫᱷᱟᱱᱩ ᱵᱟᱹᱵᱩ ᱛᱟᱹᱠᱤᱱ ᱟᱨ ᱫᱚᱥᱚᱨᱚᱛᱷ ᱵᱟᱹᱵᱩ ᱛᱟᱹᱠᱤᱱ ᱥᱟᱶᱛᱮ ᱪᱮᱪᱮᱫᱤᱭᱟᱹ ᱠᱚ ᱟᱹᱰᱤ ᱜᱟᱱ ᱦᱮᱱᱟᱜ ᱠᱚᱣᱟ᱾ ᱟᱨ ᱠᱞᱟᱥ ᱦᱚᱸ ᱟᱹᱰᱤ ᱪᱚᱨᱚᱠ ᱪᱟᱹᱞᱩ ᱟᱠᱟᱱ ᱜᱮ ᱛᱟᱦᱮᱸᱫ᱾ ᱚᱱᱟ ᱡᱚ ᱠᱞᱟᱥ ᱪᱟᱹᱞᱩ ᱟᱠᱟᱱᱟ, ᱚᱱᱠᱟ ᱜᱮ ᱪᱟᱹᱞᱩᱜ ᱢᱟ, ᱞᱟᱦᱟᱜ ᱢᱟ᱾ ᱛᱚᱵᱮ ᱥᱮ ᱟᱵᱚ ᱛᱮᱦᱮᱧ ᱵᱚᱱ ᱡᱟᱦᱟᱸ ᱵᱚᱱ ᱯᱩᱛᱷᱤ ᱨᱮᱵᱚᱱ ᱚᱞᱟ, ᱯᱩᱥᱴᱟᱹᱣ ᱥᱟᱺᱦᱤᱡ, ᱯᱷᱟᱴᱠᱟ ᱥᱟᱺᱦᱤᱡ, ᱨᱟᱲᱟᱝ ᱨᱟᱝ ᱥᱟᱱᱛᱟᱲ ᱟᱲᱟᱝ ᱟᱸᱡᱚᱢᱚᱜ ᱞᱮᱠᱟ ᱚᱞ ᱪᱤᱠᱤ ᱛᱮᱫᱚ ᱚᱞ ᱩᱰᱩᱠᱚᱜᱼᱟ, ᱵᱟᱝ ᱚᱞᱚᱜᱼᱟ᱾ ᱩᱲᱤᱭᱟ ᱛᱮ ᱡᱩᱫᱤ ᱚᱱᱟ ᱡᱤᱱᱤᱥ ᱠᱚ ᱡᱩᱫᱤ ᱵᱚᱱ ᱚᱞᱟ, ᱚᱱᱟ ᱫᱚ ᱟᱵᱚᱣᱟᱜ ᱫᱚ ᱥᱟᱶᱦᱮᱫ ᱟᱲᱟᱝ, ᱚᱱᱟ ᱫᱚ ᱵᱟᱭ ᱯᱷᱟᱴᱠᱟᱨᱚᱜᱼᱟ᱾ ᱚᱱᱟ ᱦᱩᱭᱩᱜ ᱠᱟᱱᱟ ᱡᱚᱛᱚ ᱠᱷᱚᱱ ᱢᱟᱨᱟᱝ ᱯᱨᱚᱵᱞᱮᱢ᱾ ᱫᱮᱵᱽᱱᱟᱜᱤᱨᱤ ᱛᱮᱦᱚᱸ ᱵᱟᱭ ᱯᱷᱟᱴᱠᱟᱨᱚᱜᱼᱟ ᱟᱵᱚᱣᱟᱜ ᱥᱟᱱᱛᱟᱲ ᱟᱲᱟᱝ, ᱥᱟᱱᱛᱟᱲ ᱥᱟᱶᱦᱮᱫ ᱟᱲᱟᱝ ᱫᱚ ᱡᱟᱦᱟᱸ ᱞᱮᱠᱟ ᱯᱷᱟᱴᱠᱟᱨᱚᱜ ᱨᱮᱱᱟᱜ ᱠᱟᱛᱷᱟ, ᱡᱟᱦᱟᱸ ᱞᱮᱠᱟ ᱱᱚᱰᱮ ᱵᱚᱱ ᱞᱟᱹᱭᱮᱜᱼᱟ, ᱚᱱᱠᱟ ᱫᱚ ᱵᱟᱝ ᱯᱷᱟᱴᱠᱟᱨᱚᱜᱼᱟ᱾ ᱚᱱᱟ ᱠᱷᱟᱹᱛᱤᱨ ᱛᱮ ᱚᱞᱪᱤᱠᱤ ᱢᱟᱫᱽᱫᱷᱚᱢ ᱛᱮᱜᱮ ᱠᱮᱵᱚᱞ ᱟᱵᱚᱣᱟᱜ ᱥᱟᱱᱛᱟᱲ ᱥᱟᱶᱦᱮᱫ ᱟᱲᱟᱝ ᱫᱚ ᱯᱷᱟᱴᱠᱟᱨᱚᱜ ᱠᱟᱱᱟ ᱟᱨ ᱯᱷᱟᱴᱠᱟᱨᱚᱜᱼᱟ ᱢᱮᱱᱛᱮ ᱡᱚᱛᱚ ᱦᱚᱲ ᱠᱚ ᱪᱷᱩᱴᱟᱹᱣ ᱠᱟᱱᱟ ᱚᱱᱟ ᱯᱤᱪᱷᱮ ᱨᱮ᱾ ᱟᱫᱚ ᱚᱱᱟ ᱠᱞᱟᱥ ᱦᱚᱸ ᱟᱹᱰᱤ ᱡᱳᱨᱥᱳᱨ ᱪᱟᱹᱞᱩ ᱟᱠᱟᱱᱟ᱾ ᱟᱨ ᱱᱚᱰᱮ ᱱᱮᱦᱚᱨ ᱤᱧ ᱫᱚᱦᱚᱭᱟ ᱡᱮ ᱟᱵᱚ ᱚᱞᱪᱤᱠᱤ ᱥᱮᱪᱮᱫᱚᱜ ᱥᱟᱶᱛᱮ ᱡᱩᱫᱤ ᱚᱱᱚᱬᱦᱮ ᱠᱚ, ᱵᱟᱝ ᱫᱚ ᱢᱤᱫ ᱵᱟᱨ, ᱢᱤᱫ ᱯᱚᱫ ᱦᱩᱭᱮᱱ, ᱵᱟᱨ ᱯᱚᱫ ᱦᱩᱭᱮᱱ, ᱢᱟᱥᱚ ᱨᱮ ᱠᱤ ᱵᱟᱨ ᱢᱟᱥᱚ ᱨᱮ ᱢᱤᱫᱴᱟᱝ ᱚᱱᱚᱬᱦᱮ ᱦᱮᱯᱨᱟᱣ ᱵᱟᱝᱠᱷᱟᱱ ᱚᱱᱚᱬᱦᱮ ᱥᱚᱫᱚᱨ ᱟᱠᱷᱲᱟ ᱨᱮ ᱡᱩᱫᱤ ᱵᱚᱱ ᱫᱚᱦᱚᱭᱟ, ᱟᱹᱰᱤ ᱵᱷᱟᱹᱜᱤ ᱦᱩᱭᱩᱜᱼᱟ᱾ ᱪᱮᱫᱟᱜ ᱥᱮ ᱚᱱᱚᱬᱦᱮ ᱮᱦᱚᱵ ᱮᱦᱚᱵ ᱛᱮ ᱦᱟᱱᱛᱮ ᱢᱟᱲᱟᱝ ᱥᱮᱫ ᱵᱚᱱ ᱞᱟᱦᱟ ᱤᱫᱤᱭᱟ, ᱟᱹᱰᱤᱜᱟᱱ ᱯᱩᱛᱷᱤ ᱠᱚ ᱚᱞ ᱞᱟᱹᱜᱤᱫ ᱢᱚᱞᱚᱝ ᱨᱮ ᱦᱩᱫᱤᱥ ᱦᱤᱡᱩᱜᱼᱟ ᱟᱨ ᱚᱱᱚᱞᱤᱭᱟᱹ ᱦᱚᱸᱵᱚᱱ ᱵᱮᱱᱟᱣ ᱫᱟᱲᱮᱭᱟᱜᱼᱟ᱾ ᱱᱤᱛᱚᱜ ᱫᱚ ᱟᱵᱚᱣᱟᱜ ᱠᱟᱹᱢᱤ ᱦᱚᱨᱟ ᱪᱮᱫ? ᱚᱱᱚᱞᱤᱭᱟᱹ ᱡᱟᱦᱟᱸ ᱛᱤᱱᱟᱹᱜ ᱵᱚᱱ ᱵᱮᱱᱟᱣ, ᱩᱱᱟᱹᱝ ᱜᱮ ᱟᱵᱚᱣᱟᱜ ᱟᱜᱟᱢ ᱫᱤᱱ ᱥᱟᱱᱛᱟᱲ ᱦᱚᱲᱟᱜ, ᱥᱟᱱᱛᱟᱲ ᱵᱚᱭᱦᱟ ᱠᱚᱣᱟᱜ ᱰᱟᱦᱟᱨ ᱢᱟᱨᱥᱟᱞ ᱤᱫᱤᱜᱼᱟ᱾ ᱞᱟᱹᱭᱟᱠᱚ, ᱱᱟᱜᱟᱢ ᱜᱮ ᱟᱜᱟᱢᱟᱜ ᱫᱚ ᱢᱟᱨᱥᱟᱞ ᱰᱟᱦᱟᱨ᱾ ᱟᱵᱚ ᱱᱟᱜᱟᱢ ᱵᱟᱵᱚᱱ ᱛᱮᱭᱟᱨ ᱦᱚᱴᱚ ᱠᱟᱜ ᱠᱷᱟᱱ ᱟᱜᱟᱢ ᱨᱮ ᱪᱮᱫ ᱞᱮᱠᱟ ᱛᱟᱦᱮᱱ ᱠᱚ ᱦᱤᱡᱩᱜ ᱠᱟᱱ ᱫᱤᱱ ᱨᱮᱱ ᱦᱚᱲ ᱠᱚ ᱰᱟᱦᱟᱨ ᱠᱚ ᱢᱟᱨᱥᱟᱞ ᱤᱫᱤᱭᱟ᱾ ᱚᱱᱟ ᱦᱩᱭᱩᱜ ᱠᱟᱱᱟ ᱠᱟᱛᱷᱟ᱾ ᱟᱨ ᱟᱵᱚ ᱯᱟᱹᱪᱷᱞᱟᱹ ᱨᱮᱱᱟᱜ ᱠᱟᱨᱚᱱ ᱫᱚ ᱱᱚᱣᱟ ᱠᱟᱱ ᱜᱮᱭᱟ, ᱱᱟᱜᱟᱢ ᱚᱠᱟ ᱨᱮᱦᱚᱸ ᱵᱟᱹᱪᱩᱜᱼᱟ, ᱱᱤᱛᱚᱜ ᱢᱟ ᱦᱮᱱᱟᱜ ᱫᱚ ᱛᱟᱦᱮᱸ ᱠᱟᱱ ᱨᱮᱦᱚᱸ, ᱚᱱᱟ ᱫᱚ ᱩᱠᱩᱭᱮᱱᱟ ᱛᱤᱱᱟᱹᱜ ᱜᱟᱱ ᱪᱚ᱾ ᱪᱮᱫ ᱜᱮ ᱪᱟᱯᱟᱲᱜᱟᱲ ᱠᱚ ᱠᱷᱚᱱ ᱞᱟᱹᱭ ᱞᱮᱠᱷᱟᱱ ᱚᱠᱟ ᱯᱩᱛᱷᱤ ᱦᱚᱸ ᱚᱱᱠᱟ ᱫᱚ ᱵᱟᱹᱪᱩᱜ ᱟᱱᱟ ᱴᱷᱟᱹᱣᱠᱟᱹ ᱥᱮ᱾ ᱱᱤᱛᱚᱜ ᱠᱚ ᱯᱟᱱᱛᱮ ᱧᱟᱢᱮᱜᱼᱟ, ᱯᱟᱱᱛᱮ ᱠᱟᱛᱮ ᱵᱮᱱᱟᱣ ᱦᱩᱭᱩᱜ ᱠᱟᱱᱟ, ᱡᱟᱦᱟᱸ ᱠᱟᱹᱦᱱᱤ ᱟᱠᱟᱨ ᱛᱟᱦᱮᱸ ᱠᱟᱱᱟ, ᱱᱤᱛᱚᱜ ᱚᱱᱟ ᱠᱚ ᱚᱞᱮᱜᱼᱟ᱾ ᱚᱱᱟᱛᱮ ᱟᱵᱚ ᱱᱟᱜᱟᱢ ᱟᱨ ᱱᱤᱛᱚᱜ ᱡᱟᱦᱟᱸ ᱟᱵᱚᱣᱟᱜ ᱡᱤᱱᱤᱥ ᱡᱟᱦᱟᱸ ᱵᱚᱱ ᱚᱞ ᱫᱚᱦᱚᱭᱟ, ᱚᱱᱟ ᱢᱟ ᱢᱤᱫᱴᱤᱡ ᱢᱮᱱᱟᱜᱼᱟ ᱱᱟᱜᱟᱢ ᱵᱟᱠᱷᱨᱟ᱾ ᱟᱨ ᱢᱤᱫᱴᱮᱱ ᱡᱤᱱᱤᱥ ᱡᱩᱫᱤᱧ ᱞᱟᱹᱭᱟ, ᱟᱲᱟᱝ ᱟᱨ ᱵᱟᱝᱠᱷᱟᱱ ᱟᱹᱰᱤᱜᱟᱱ ᱯᱚᱨᱚᱵᱽ ᱠᱚ, ᱯᱩᱱᱟᱹᱭ ᱠᱚ, ᱜᱩᱨᱩ ᱠᱩᱱᱟᱹᱢᱤ ᱜᱩᱨᱩ ᱢᱟᱹᱦᱤᱛ, ᱜᱩᱨᱩ ᱠᱩᱱᱟᱹᱢᱤ ᱜᱩᱨᱩ ᱢᱟᱹᱦᱤᱛ ᱡᱚ ᱯᱨᱚᱠᱟᱨ ᱠᱚᱱᱴᱨᱳᱵᱷᱟᱨᱥᱤ ᱨᱮ ᱪᱟᱹᱞᱩ ᱟᱠᱟᱱᱟ, ᱦᱮᱱᱟᱜ ᱜᱮᱭᱟ ᱱᱤᱛ ᱦᱟᱹᱵᱤᱡ ᱦᱚᱸ᱾ ᱡᱩᱫᱤ ᱚᱱᱠᱟᱱᱟᱜ ᱯᱟᱨᱟᱵᱽ ᱯᱩᱱᱟᱹᱭ ᱠᱚᱦᱚᱸ ᱟᱵᱚ ᱡᱩᱫᱤ ᱯᱩᱛᱷᱤ ᱢᱟᱫᱽᱫᱷᱚᱢ ᱛᱮ ᱚᱞ ᱥᱚᱫᱚᱨᱟᱵᱚᱱ ᱡᱮ ᱱᱚᱣᱟ ᱫᱤᱱ ᱨᱮ ᱱᱚᱣᱟ ᱫᱚ ᱢᱤᱫᱴᱟᱝ ᱴᱷᱟᱹᱣᱠᱟᱹ ᱜᱚᱴᱟ ᱠᱟᱱᱟ ᱟᱨ ᱵᱚᱱ ᱠᱚᱨᱟᱣᱟ, ᱛᱮᱦᱮᱧ ᱵᱟᱝᱠᱷᱟᱱ ᱜᱟᱯᱟ ᱱᱮᱠᱥᱴ ᱡᱮᱱᱟᱨᱮᱥᱚᱱ, ᱱᱮᱠᱥᱴ ᱡᱮᱱᱟᱨᱮᱥᱚᱱ ᱢᱤᱫᱴᱟᱝ ᱢᱤᱫ ᱫᱷᱟᱣ ᱛᱮ ᱠᱚ ᱢᱟᱱᱟᱣᱟ᱾ ᱡᱩᱫᱤ ᱚᱞ ᱜᱮ ᱡᱩᱫᱤ ᱵᱟᱵᱚᱱ ᱚᱞᱟ, ᱛᱚᱵᱮ ᱠᱷᱟᱱ ᱚᱠᱟ ᱠᱷᱚᱱ ᱯᱟᱱᱛᱮ ᱧᱟᱢ ᱛᱮ ᱟᱜᱟᱢ ᱫᱤᱱ ᱨᱤᱱ ᱥᱮᱪᱮᱫᱤᱭᱟᱹ ᱠᱚ ᱦᱮᱡ ᱠᱟᱛᱮ ᱚᱱᱟ ᱯᱟᱲᱦᱟᱣ ᱠᱟᱛᱮ ᱚᱠᱟ ᱪᱮᱫ ᱠᱚ ᱧᱟᱢᱟ? ᱚᱱᱟ ᱠᱷᱟᱹᱛᱤᱨ ᱛᱮ ᱚᱱᱟ ᱠᱚ ᱡᱟᱦᱟᱸ ᱩᱭᱦᱟᱹᱨ, ᱦᱟᱱᱛᱮ ᱨᱮᱢᱟ ᱟᱹᱰᱤ ᱜᱟᱱ ᱚᱱᱚᱞᱤᱭᱟᱹ ᱜᱚᱴᱟ ᱜᱮ ᱦᱮᱱᱟᱜ ᱠᱚᱣᱟ, ᱧᱮᱞ ᱟᱠᱟᱫ ᱠᱚᱣᱟᱞᱤᱧ᱾ ᱢᱮᱱᱠᱷᱟᱱ ᱟᱵᱚ ᱥᱚᱱᱟᱦᱩᱲᱟ ᱠᱷᱚᱱ ᱚᱱᱚᱞᱤᱭᱟᱹ ᱯᱟᱹᱦᱤᱞ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱫᱚ ᱠᱤᱪᱷᱩ ᱜᱟᱱ ᱫᱚ ᱡᱤᱨᱟᱹᱣ ᱠᱟᱱᱟ ᱠᱚ ᱟᱨ ᱠᱤᱪᱷᱩ ᱜᱟᱱ ᱦᱮᱱᱟᱜ ᱠᱚᱜᱮᱭᱟ᱾ ᱵᱟᱹᱪᱩᱜ ᱠᱚᱣᱟ ᱢᱮᱱᱛᱮ ᱵᱟᱝᱟ, ᱚᱱᱟ ᱫᱚ ᱵᱟᱹᱧ ᱢᱮᱱᱟ, ᱦᱮᱱᱟᱜ ᱠᱚᱜᱮᱭᱟ᱾ ᱠᱤᱱᱛᱩ ᱩᱱᱠᱩ ᱡᱟᱦᱟᱸ ᱛᱤᱱᱟᱹᱜ ᱦᱮᱱᱟᱜ ᱠᱚᱣᱟ, ᱩᱱᱠᱩ ᱵᱚᱱ ᱜᱚᱲᱚ ᱟᱠᱚᱣᱟ, ᱩᱱᱠᱩ ᱥᱟᱞᱟᱜ ᱥᱟᱶ ᱠᱟᱛᱮ ᱩᱱᱠᱩ ᱟᱨᱦᱚᱸ ᱵᱚᱱ ᱜᱚᱲᱚ ᱟᱠᱚᱣᱟ᱾ ᱚᱱᱟᱜᱮ ᱟᱹᱞᱤᱧᱟᱜ ᱱᱮᱦᱚᱨ ᱡᱚᱛᱚ ᱠᱚᱴᱷᱮᱱ, ᱡᱮ ᱱᱤᱛᱚᱜ ᱫᱚ ᱚᱞ ᱪᱤᱠᱤ ᱡᱮᱦᱮᱛᱩ ᱟᱵᱚ ᱵᱟᱲᱟᱭ ᱠᱟᱱ ᱪᱮᱫ ᱠᱟᱱᱟ ᱠᱤᱱ ᱢᱮᱱᱛᱮ ᱚᱱᱟ ᱠᱤᱱ ᱚᱞ ᱫᱟᱲᱮᱭᱟᱜ ᱠᱟᱱᱟ᱾ ᱩᱱᱠᱤᱱ ᱠᱤᱱ ᱚᱞᱟ ᱢᱮᱱᱛᱮ ᱟᱵᱚ ᱵᱟᱵᱚᱱ ᱚᱞ ᱫᱟᱲᱮᱭᱟᱜᱼᱟ᱾ ᱟᱵᱚ ᱢᱚᱱᱮ ᱨᱮ ᱩᱭᱦᱟᱹᱨ ᱠᱚ ᱵᱟᱹᱪᱩᱜ ᱟᱱᱟ, ᱚᱱᱟ ᱠᱷᱟᱹᱛᱤᱨ ᱛᱮ ᱯᱟᱪᱮᱫ ᱚᱱᱟ ᱫᱚ ᱵᱟᱵᱚᱱ ᱚᱞ ᱫᱟᱲᱮᱭᱟᱜ ᱠᱟᱱᱟ᱾ ᱚᱞ ᱫᱟᱲᱮᱭᱟᱜ ᱜᱮᱭᱟ ᱵᱚᱱ, ᱦᱚᱭᱛᱳ ᱩᱱᱠᱤᱱ ᱩᱱᱟᱹᱜ ᱵᱟᱵᱚᱱ ᱚᱞ ᱫᱟᱲᱮᱭᱟᱜᱼᱟ᱾ ᱠᱤ ᱠᱷᱮᱛᱨᱚ ᱫᱟ ᱛᱟᱹᱠᱤᱱ ᱡᱟᱦᱟᱸ ᱛᱤᱱᱟᱹᱜ ᱠᱤᱱ ᱚᱞ ᱟᱠᱟᱫ ᱚᱱᱟ ᱯᱩᱛᱷᱤ, ᱩᱱᱤ ᱩᱱᱟᱹᱜ ᱵᱟᱵᱚᱱ ᱚᱞ ᱫᱟᱲᱮᱭᱟᱜᱼᱟ, ᱠᱤᱱᱛᱩ ᱠᱚᱢ ᱢᱤᱫ ᱯᱮᱡᱽ ᱫᱚᱵᱚᱱ ᱚᱞ ᱫᱟᱲᱮᱭᱟᱜᱼᱟ᱾ ᱟᱵᱚ ᱡᱩᱫᱤ ᱢᱤᱢᱤᱫᱴᱟᱝ ᱯᱮᱡᱽ ᱡᱩᱫᱤ ᱚᱞ ᱠᱟᱛᱮ ᱵᱚᱱ ᱫᱚᱦᱚᱭᱟ, ᱛᱚᱵᱮ ᱚᱱᱟᱜᱮ ᱦᱚᱭᱛᱳ ᱜᱟᱯᱟ ᱯᱩᱛᱷᱤ ᱨᱮ ᱪᱷᱟᱯᱟ ᱠᱟᱛᱮ ᱟᱜᱟᱢ ᱫᱤᱱ ᱞᱟᱹᱜᱤᱫ ᱚᱱᱟ ᱢᱟᱨᱥᱟᱞ ᱰᱟᱦᱟᱨ ᱵᱮᱱᱟᱣ ᱦᱚᱸ ᱦᱩᱭ ᱫᱟᱲᱮᱭᱟᱜᱼᱟ᱾ ᱟᱵᱚ ᱪᱮᱫ ᱦᱚᱸ ᱵᱟᱵᱚᱱ ᱚᱞ ᱨᱮᱦᱚᱸ, ᱟᱵᱚ ᱚᱱᱚᱞᱤᱭᱟᱹ ᱦᱤᱥᱟᱹᱵ ᱛᱮ ᱥᱚᱱᱟᱦᱩᱲᱟ ᱠᱟᱛᱷᱟ ᱡᱩᱫᱤ ᱵᱚᱱ ᱚᱞᱟ, ᱚᱱᱟ ᱦᱚᱸ ᱚᱱᱚᱞᱤᱭᱟᱹ ᱨᱮᱫᱚ ᱟᱹᱰᱤ ᱢᱟᱨᱟᱝ ᱠᱟᱛᱷᱟ᱾ ᱟᱨ ᱱᱚᱰᱮ ᱡᱟᱦᱟᱸᱭ ᱠᱚ ᱦᱮᱡ ᱮᱱᱟ 2014 ᱨᱮ ᱚᱞ ᱤᱱᱰᱤᱭᱟ ᱥᱟᱱᱛᱟᱲ ᱨᱟᱭᱴᱟᱨᱥ ᱠᱚ ᱥᱮᱢᱞᱮᱫ ᱨᱮᱠᱚ ᱥᱟᱶ ᱮᱱᱟ, ᱨᱩᱣᱟᱹᱲ ᱡᱚᱛᱚ ᱠᱚ ᱨᱩᱣᱟᱹᱲ ᱤᱫᱤᱭᱮᱱᱟ, ᱢᱤᱢᱤᱫᱴᱟᱝ ᱚᱱᱚᱬᱦᱤᱭᱟᱹ ᱠᱟᱛᱮ ᱠᱚ ᱨᱩᱣᱟᱹᱲᱮᱱᱟ᱾ ᱚᱱᱚᱞᱤᱭᱟᱹ ᱠᱚ ᱛᱟᱦᱮᱸ ᱠᱟᱱᱟ, ᱚᱱᱚᱬᱦᱤᱭᱟᱹ ᱡᱚ ᱱᱚᱰᱮᱱᱟᱜ ᱯᱚᱨᱤᱵᱮᱥ ᱠᱚ ᱧᱮᱞ ᱠᱮᱭᱟ, ᱫᱟᱜ, ᱵᱩᱨᱩ, ᱦᱟᱥᱟ, ᱦᱚᱭ ᱦᱤᱸᱥᱤᱫ ᱠᱚ ᱡᱚᱛᱚ ᱠᱚ ᱧᱮᱞ ᱠᱮᱫ ᱡᱟᱭᱜᱟ, ᱚᱱᱟ ᱠᱟᱛᱮ ᱨᱩᱣᱟᱹᱲ ᱨᱩᱣᱟᱹᱲ ᱛᱮᱜᱮ ᱩᱱᱠᱩ ᱚᱱᱚᱬᱦᱤᱭᱟᱹ ᱠᱚ ᱢᱟᱱᱮ ᱢᱤᱢᱤᱫᱴᱟᱝ ᱯᱚᱫᱽᱫᱚ ᱠᱚ ᱚᱞ ᱤᱫᱤ ᱠᱮᱭᱟ᱾ ᱚᱱᱚᱬᱦᱤᱭᱟᱹ ᱢᱤᱢᱤᱫᱴᱟᱝ ᱯᱚᱫᱽᱫᱚ ᱠᱚ ᱚᱞ ᱠᱮᱭᱟ, ᱟᱨ ᱱᱮᱠᱥᱴ ᱡᱟᱦᱟᱸ ᱨᱮ ᱚᱞ ᱤᱱᱰᱤᱭᱟ ᱥᱟᱱᱛᱟᱲ ᱨᱟᱭᱴᱟᱨ ᱠᱚ ᱚᱱᱟ ᱫᱚᱠᱚ ᱥᱚᱫᱚᱨ ᱠᱮᱭᱟ ᱥᱚᱱᱟᱦᱩᱲᱟ ᱧᱩᱛᱩᱢ ᱛᱮ ᱟᱹᱰᱤ ᱢᱟᱨᱟᱝ ᱯᱚᱫᱽᱫᱚ᱾ ᱚᱱᱮ ᱚᱱᱠᱟ ᱦᱩᱭᱩᱜ ᱠᱟᱱᱟ ᱚᱱᱚᱬᱦᱤᱭᱟᱹ ᱠᱚ᱾ ᱟᱫᱚ ᱟᱵᱚᱣᱟᱜ ᱱᱤᱛᱚᱜ ᱟᱹᱰᱤ ᱪᱚᱨᱚᱠ ᱩᱭᱦᱟᱹᱨ, ᱟᱹᱰᱤ ᱡᱳᱨ ᱠᱩᱨᱩᱢᱩᱴᱩ, ᱡᱚᱛᱚᱣᱟᱜ ᱜᱮᱵᱚᱱ ᱜᱟᱱ ᱤᱫᱤᱭ ᱠᱟᱱᱟ ᱟᱨ ᱠᱚᱨᱟᱣ ᱤᱫᱤᱭᱮᱫᱟ ᱵᱚᱱ, ᱚᱱᱟ ᱦᱚᱸ ᱟᱹᱰᱤ ᱪᱚᱨᱚᱠ ᱡᱚᱛᱚᱧ ᱥᱟᱨᱦᱟᱣ ᱵᱚᱱᱟ᱾ ᱟᱨ ᱱᱤᱛᱚᱜ ᱫᱚ ᱵᱟᱹᱭ ᱵᱟᱹᱭᱛᱮ ᱟᱵᱚ ᱦᱚᱸ ᱡᱟᱦᱟᱸ ᱛᱤᱱᱟᱹᱜ ᱵᱚᱱ ᱥᱮᱪᱮᱫᱚᱜ ᱠᱟᱱᱟ, ᱚᱞ ᱪᱤᱠᱤ ᱚᱱᱟ ᱫᱚ ᱵᱟᱵᱚᱱ ᱦᱤᱲᱤᱧᱟ᱾ ᱯᱟᱲᱦᱟᱣ ᱜᱮᱭᱟᱵᱚᱱ ᱯᱩᱛᱷᱤ, ᱡᱟᱦᱟᱸ ᱛᱤᱱᱟᱹᱜ ᱚᱠᱛᱚ 5 ᱢᱤᱱᱤᱴ ᱨᱮᱦᱚᱸ ᱵᱚᱱ ᱧᱟᱢ ᱠᱷᱟᱱ ᱚᱲᱟᱜ ᱨᱮᱵᱚᱱ ᱯᱟᱲᱦᱟᱣ ᱢᱟ, 10 ᱢᱤᱱᱤᱴ ᱵᱚᱱ ᱧᱟᱢ ᱠᱷᱟᱱ 2 ᱢᱤᱱᱤᱴ ᱨᱮᱦᱚᱸ ᱵᱚᱱ ᱚᱞ ᱢᱟ, ᱤᱱᱟᱹ ᱠᱷᱟᱱ ᱫᱚ ᱵᱟᱭ ᱦᱤᱲᱤᱧᱚᱜᱼᱟ᱾ ᱟᱫᱚ ᱚᱞ ᱪᱤᱠᱤ ᱫᱚ ᱱᱚᱝᱠᱟᱱ ᱡᱤᱱᱤᱥ ᱠᱟᱱᱟ, ᱟᱵᱚ ᱡᱩᱫᱤ ᱯᱟᱲᱦᱟᱣ ᱨᱮᱦᱚᱸ ᱵᱚᱱ ᱯᱟᱲᱦᱟᱣᱟ, ᱛᱚᱵᱮ ᱵᱟᱵᱚᱱ ᱦᱤᱲᱤᱧᱟ᱾ ᱯᱟᱲᱦᱟᱣ ᱠᱟᱛᱮ ᱱᱟᱥᱮᱱᱟᱜ ᱡᱩᱫᱤ ᱯᱮᱱ ᱵᱚᱱ ᱪᱟᱹᱞᱩᱭᱟ, ᱛᱚᱵᱮ ᱴᱳᱴᱟᱞ ᱜᱮ ᱵᱟᱭ ᱦᱤᱲᱤᱧᱚᱜᱼᱟ᱾ ᱟᱨ ᱡᱩᱫᱤ ᱴᱳᱴᱟᱞ ᱯᱩᱛᱷᱤ ᱦᱚᱸ ᱵᱟᱵᱚᱱ ᱯᱟᱲᱦᱟᱣᱟ, ᱚᱞ ᱦᱚᱸ ᱵᱟᱵᱚᱱ ᱚᱞᱟ, ᱛᱚᱵᱮ ᱠᱷᱟᱱ ᱵᱟᱹᱭ ᱵᱟᱹᱭ ᱛᱮ ᱦᱤᱲᱤᱧᱚᱜᱼᱟ᱾ ᱚᱱᱟ ᱦᱩᱭᱩᱜ ᱠᱟᱱᱟ ᱟᱵᱚᱣᱟᱜ, ᱢᱟᱱᱮ ᱱᱚᱣᱟ ᱞᱟᱭᱤᱱ ᱨᱮᱱᱟᱜ ᱚᱱᱟ ᱦᱩᱭᱩᱜ ᱠᱟᱱᱟ ᱡᱚᱛᱚ ᱠᱷᱚᱱ ᱠᱚᱢᱡᱩᱨᱤ ᱡᱤᱱᱤᱥ ᱫᱚ᱾ ᱛᱚ ᱟᱵᱚ ᱡᱩᱫᱤ ᱚᱱᱚᱞᱤᱭᱟᱹ ᱵᱟᱝᱠᱷᱟᱱ ᱚᱱᱚᱲᱦᱤᱭᱟᱹ ᱵᱚᱱ ᱵᱮᱱᱟᱣ ᱮᱱᱟ, ᱛᱚᱵᱮ ᱠᱷᱟᱱ ᱫᱚ ᱚᱞᱪᱤᱠᱤ ᱦᱚᱸ ᱵᱟᱭ ᱦᱤᱲᱤᱧᱚᱜᱼᱟ᱾ ᱢᱚᱱᱮ ᱨᱮᱱᱟᱜ ᱠᱟᱛᱷᱟ, ᱚᱲᱟᱜ ᱨᱮᱱᱟᱜ ᱠᱟᱛᱷᱟ ᱡᱩᱫᱤ ᱚᱞᱪᱤᱠᱤ ᱛᱮᱜᱮ ᱵᱚᱱ ᱚᱞ ᱥᱚᱫᱚᱨᱟ, ᱵᱟᱝᱠᱷᱟᱱ ᱚᱠᱟ ᱚᱠᱛᱚ ᱫᱷᱚᱨᱟ ᱡᱮ ᱱᱚᱰᱮ ᱠᱷᱚᱱ ᱫᱤᱥᱚᱢ ᱵᱚᱱ ᱪᱟᱞᱟᱜ ᱠᱟᱱᱟ, ᱡᱟᱦᱟᱸ ᱵᱚᱱ ᱯᱷᱮᱥᱮᱜᱼᱟ, ᱡᱟᱦᱟᱸ ᱵᱚᱱ ᱥᱩᱵᱤᱫᱷᱟᱭᱮᱱᱟ, ᱚᱱᱟ ᱜᱮ ᱚᱞᱪᱤᱠᱤ ᱛᱮᱵᱚᱱ ᱚᱞ ᱢᱟ᱾ ᱚᱸᱰᱮ ᱠᱷᱚᱱ ᱜᱮ ᱟᱵᱚ ᱚᱱᱚᱲᱦᱤᱭᱟᱹ ᱟᱨ ᱚᱱᱚᱞᱤᱭᱟᱹ ᱵᱚᱱ ᱦᱩᱭ ᱫᱟᱲᱮᱭᱟᱜᱼᱟ᱾ ᱟᱨ ᱚᱱᱟ ᱢᱟᱫᱽᱫᱷᱚᱢ ᱛᱮᱦᱚᱸ ᱟᱵᱚ ᱚᱞᱪᱤᱠᱤ ᱵᱟᱵᱚᱱ ᱦᱤᱲᱤᱧ ᱫᱟᱲᱮᱭᱟᱜᱼᱟ᱾ ᱚᱱᱟ ᱦᱚᱸ ᱢᱤᱫᱴᱟᱝ ᱢᱟᱫᱽᱫᱷᱚᱢ ᱠᱟᱱ ᱜᱮᱭᱟ᱾ ᱚᱱᱟᱛᱮ ᱤᱧᱟᱹᱜ ᱢᱮᱱ ᱫᱚ ᱡᱟᱦᱟᱸ ᱛᱤᱱᱟᱹᱜ ᱠᱟᱛᱷᱟ ᱟᱵᱚ ᱢᱚᱱᱮ ᱨᱮᱵᱚᱱ ᱫᱚᱦᱚᱭᱟ, ᱥᱚᱫᱚᱨᱮᱭᱟ ᱵᱚᱱ, ᱨᱚᱯᱚᱲ ᱠᱟᱱᱟ ᱵᱚᱱ, ᱚᱱᱟ ᱠᱚ ᱠᱟᱛᱷᱟ ᱚᱞᱪᱤᱠᱤ ᱛᱮᱜᱮ ᱵᱚᱱ ᱚᱞ ᱢᱟ, ᱤᱱᱟᱹ ᱠᱷᱟᱱ ᱫᱚ ᱚᱞᱪᱤᱠᱤ ᱦᱚᱸ ᱵᱟᱵᱚᱱ ᱦᱤᱲᱤᱧᱟ, ᱟᱨᱦᱚᱸ ᱢᱟᱲᱟᱝ ᱥᱮᱫ ᱵᱚᱱ ᱞᱟᱦᱟ ᱤᱫᱤᱭᱟ᱾ ᱟᱫᱚ ᱡᱟᱹᱥᱛᱤ ᱵᱟᱝ ᱢᱮᱱ ᱠᱟᱛᱮ ᱛᱮᱦᱮᱧ ᱱᱚᱣᱟ ᱡᱟᱦᱟᱸ ᱯᱟᱹᱨᱥᱤ ᱡᱤᱛᱠᱟᱹᱨ ᱢᱟᱦᱟ ᱨᱮ ᱥᱮᱴᱮᱨ ᱟᱠᱟᱱ ᱡᱚᱛᱚ ᱠᱚᱜᱮ ᱟᱨ ᱱᱚᱣᱟ ᱱᱮᱦᱚᱨ ᱡᱮ ᱥᱳᱱᱟᱢᱩᱲᱟ ᱟᱹᱫᱤᱵᱟᱹᱥᱤ ᱞᱟᱠᱪᱟᱨ ᱥᱮᱢᱞᱮᱫ ᱠᱩᱨᱩᱢᱩᱴᱩ ᱩᱭᱦᱟᱹᱨ ᱠᱟᱛᱮ ᱡᱟᱦᱟᱸ ᱠᱩᱨᱩᱢᱩᱴᱩ ᱪᱷᱩᱴᱟᱹᱣ ᱠᱟᱱᱟ ᱢᱟᱲᱟᱝ ᱥᱮᱫ ᱨᱮ ᱚᱞᱪᱤᱠᱤ ᱥᱮᱪᱮᱫ ᱥᱟᱶᱛᱮ ᱚᱱᱚᱲᱦᱤᱭᱟᱹ ᱚᱱᱚᱞᱤᱭᱟᱹ ᱠᱚᱦᱚᱸ ᱵᱮᱱᱟᱣ ᱠᱚᱣᱟ, ᱚᱱᱟ ᱦᱚᱸ ᱩᱱᱤᱭᱟᱜ ᱚᱫᱷᱤᱠᱟᱨ ᱟᱨ ᱟᱡᱟᱜ ᱠᱩᱠᱢᱩ ᱢᱮᱱᱟᱜ ᱛᱟᱭᱟ, ᱚᱱᱟ ᱦᱚᱸ ᱟᱹᱞᱤᱧ ᱢᱟᱪᱮᱛ ᱫᱷᱚᱱᱩ ᱵᱟᱹᱵᱩ ᱟᱨ ᱢᱟᱪᱮᱛ ᱫᱚᱥᱚᱨᱚᱛᱷ ᱵᱟᱹᱵᱩ ᱱᱮᱦᱚᱨ ᱠᱟᱱᱟ, ᱚᱱᱟ ᱫᱚ ᱟᱹᱵᱤᱱ ᱦᱚᱨ ᱪᱮᱫ ᱞᱮᱠᱟᱛᱮ ᱯᱟᱱᱛᱮᱭᱟᱵᱤᱱ, ᱪᱮᱫ ᱞᱮᱠᱟ ᱛᱮᱵᱤᱱ ᱧᱟᱢᱟ, ᱠᱩᱨᱩᱢᱩᱴᱩ ᱢᱟ ᱟᱹᱰᱤ ᱡᱳᱨ ᱵᱤᱱ ᱪᱷᱩᱴᱟᱹᱣ ᱟᱠᱟᱱ ᱜᱮᱭᱟ᱾ ᱟᱫᱚ ᱱᱮᱠᱥᱴ ᱥᱴᱮᱯ ᱫᱚ ᱟᱵᱚ ᱦᱩᱭᱩᱜ ᱠᱟᱱᱟ, ᱡᱮ ᱱᱤᱭᱟᱹ ᱴᱚᱴᱷᱟ ᱚᱞᱪᱤᱠᱤ ᱨᱮ ᱵᱤᱱᱤᱰ ᱠᱚ ᱦᱩᱭᱱᱟ, ᱵᱤᱱᱤᱰ ᱯᱚᱨᱮ ᱵᱟᱹᱭ ᱵᱟᱹᱭ ᱛᱮᱜᱮ ᱱᱚᱝᱠᱟ ᱜᱮ ᱚᱱᱚᱲᱦᱤᱭᱟᱹ ᱟᱨ ᱚᱱᱚᱞᱤᱭᱟᱹ ᱠᱚ ᱩᱰᱩᱠᱚᱜᱼᱟ᱾ ᱚᱱᱟ ᱫᱚ ᱠᱷᱟᱹᱞᱤ ᱳᱭᱮ ᱟᱨ ᱟᱵᱚ ᱴᱷᱮᱱ ᱯᱮᱥᱮᱱᱥ ᱜᱮ ᱫᱚᱨᱠᱟᱨ ᱛᱟᱵᱚᱱ᱾ ᱵᱟᱠᱷᱟᱱ ᱟᱵᱚ ᱵᱷᱤᱛᱨᱤ ᱨᱮᱦᱚᱸ ᱚᱱᱚᱲᱦᱤᱭᱟᱹ ᱟᱨ ᱚᱱᱚᱞᱤᱭᱟᱹ ᱠᱚ ᱦᱮᱱᱟᱜ ᱠᱚᱜᱮᱭᱟ᱾ ᱱᱮᱦᱚᱨ ᱡᱮ ᱟᱹᱵᱤᱱ ᱜᱮ, ᱡᱮᱦᱮᱛᱩ ᱟᱹᱵᱤᱱ ᱱᱚᱣᱟ ᱵᱷᱤᱛᱨᱤ ᱦᱩᱛᱤ ᱠᱚᱵᱤᱱ ᱦᱩᱛᱤ ᱠᱟᱱᱟ, ᱵᱟᱰᱟᱭ ᱜᱮᱭᱟ ᱵᱤᱱ ᱱᱚᱣᱟ ᱫᱚ ᱪᱮᱫ ᱞᱮᱠᱟ ᱠᱷᱟᱱ ᱜᱟᱯᱟᱱᱟ, ᱚᱱᱟ ᱫᱚ ᱱᱮᱦᱚᱨ ᱢᱮᱱᱟᱜᱼᱟ᱾ ᱟᱨ ᱱᱚᱝᱠᱟ ᱜᱮ ᱥᱟᱨᱥᱟᱣ ᱠᱟᱛᱮ ᱥᱟᱶᱟᱨ ᱦᱚᱪᱚ ᱛᱟᱠᱚ ᱵᱤᱱ ᱟᱨ ᱩᱰᱩᱠ ᱠᱚᱵᱤᱱ ᱟᱨ ᱵᱚᱱ ᱥᱚᱫᱚᱨᱚᱜᱼᱟ ᱚᱱᱚᱲᱦᱤᱭᱟᱹ ᱟᱨ ᱚᱱᱚᱞᱤᱭᱟᱹ ᱠᱚ ᱟᱹᱵᱤᱱ ᱥᱟᱞᱟᱜ ᱥᱟᱶᱛᱮ ᱟᱹᱰᱤ ᱰᱷᱮᱨ᱾ ᱚᱱᱟᱜᱮ ᱱᱮᱦᱚᱨ᱾ ᱟᱨ ᱢᱩᱪᱟᱹᱫ ᱤᱧ ᱢᱮᱱᱟ, ᱡᱩᱫᱤ ᱞᱟᱹᱭ ᱞᱟᱹᱭᱛᱮ ᱚᱠᱟ ᱠᱚᱨᱮ ᱞᱟᱹᱭ ᱵᱟᱹᱲᱛᱤ ᱠᱟᱹᱧ ᱠᱤ ᱵᱷᱩᱞ ᱠᱟᱹᱧ, ᱛᱚᱵᱮ ᱠᱷᱟᱱ ᱤᱠᱟᱹᱧ ᱠᱷᱚᱡᱚᱜ ᱠᱟᱱᱟ᱾ ᱪᱮᱫᱟᱜ ᱥᱮ ᱢᱚᱪᱟ ᱠᱷᱚᱱ ᱡᱚᱛᱚ ᱦᱚᱲ ᱢᱟᱭᱠᱨᱳᱯᱷᱳᱱ ᱧᱟᱢᱚᱜᱼᱟ, ᱞᱟᱹᱭ ᱞᱟᱹᱭᱛᱮ ᱞᱟᱹᱭ ᱯᱷᱟᱫᱟᱜ ᱟᱹᱰᱤ ᱡᱳᱨ ᱟᱨ ᱞᱟᱹᱭ ᱯᱟᱨᱚᱢᱚᱜ ᱜᱮᱭᱟ᱾ ᱢᱮᱱᱠᱷᱟᱱ ᱚᱱᱠᱟ ᱢᱟ ᱵᱟᱹᱧ ᱵᱩᱡᱷᱟᱹᱣᱮᱫᱼᱟ᱾ ᱛᱚᱛᱷᱟᱯᱤ ᱡᱩᱫᱤ ᱚᱠᱟ ᱠᱚᱨᱮ ᱚᱱᱠᱟ ᱦᱩᱭ ᱞᱮᱱ ᱠᱷᱟᱱ ᱦᱩᱰᱤᱧ ᱵᱚᱭᱦᱟ ᱵᱟᱝ ᱵᱚᱭᱦᱟ ᱦᱤᱥᱟᱹᱵ ᱛᱮ ᱨᱮᱦᱚᱸ ᱤᱠᱟᱹ ᱠᱟᱹᱛᱤᱧ ᱵᱷᱩᱞ ᱪᱩᱠ ᱫᱚ ᱤᱠᱟᱹ ᱠᱟᱹᱧ ᱯᱮ᱾ ᱟᱨ ᱡᱟᱹᱥᱛᱤ ᱵᱟᱝ ᱢᱮᱱ ᱠᱟᱛᱮ ᱤᱧᱟᱹᱜ ᱫᱚ ᱜᱟᱞᱚᱪ ᱟᱠᱷᱲᱟ ᱱᱚᱰᱮ ᱜᱤᱧ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱡᱚᱭ ᱡᱚᱦᱟᱨ᱾ ᱟᱹᱰᱤ ᱟᱹᱰᱤ ᱥᱟᱨᱦᱟᱣ ᱛᱮᱦᱮᱧ ᱨᱤᱱ ᱠᱟᱛᱷᱟ ᱵᱟᱰᱚᱦᱤ ᱜᱚᱢᱠᱮ ᱨᱟᱡᱮᱥ ᱠᱩᱢᱟᱨ ᱢᱩᱨᱢᱩ᱾